ପାଣିରେ କୁମ୍ଭୀର, ଶୁଖିଲାରେ ବାଘ ଅଛି ଚାହିଁ। ପଛରେ ᱱᱚᱜᱼᱚᱭ ᱛᱟᱵᱚ ᱛᱮᱦᱮᱧ ᱧᱤᱫᱟᱹ ᱦᱟᱸᱜ ᱫᱟᱜ ᱧᱮᱞ ᱢᱟ ᱪᱮᱫ ᱞᱮᱠᱟ ᱞᱮᱲᱮᱢ ᱞᱮᱲᱮᱢᱮ ᱯᱮᱨᱮᱡ ᱟᱠᱟᱫ ᱛᱟᱵᱚ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱡᱷᱚᱨᱟᱰᱤ ᱵᱟᱡᱟᱨ ᱥᱮᱫᱟᱜ ᱥᱤᱱ ᱠᱟᱱᱟ ᱛᱟᱵᱚ, ᱡᱟᱦᱟᱸ ᱨᱮ ᱱᱟᱦᱟᱜ ᱠᱟᱹᱨᱤ ᱯᱚᱞ ᱠᱚ ᱵᱮᱱᱟᱣ ᱟᱠᱟᱫᱼᱟ, ᱚᱱᱟ ᱡᱟᱭᱜᱟ ᱨᱮᱭᱟᱜ ᱥᱤᱱ ᱠᱟᱱᱟ ᱱᱟᱦᱟᱜ᱾ ᱱᱚᱜᱼᱚᱭ ᱨᱟᱥᱛᱟ ᱪᱮᱛᱟᱱ ᱠᱚᱛᱮ ᱛᱟᱵᱚ ᱫᱟᱜ ᱯᱩᱨᱟᱹ ᱞᱟᱞᱮ ᱪᱟᱯᱮ ᱯᱟᱨᱚᱢᱚᱜ ᱠᱟᱱᱟ, ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱨ ᱦᱟᱱᱛᱮ ᱨᱮ ᱡᱟᱹᱫᱩ ᱵᱚᱭᱦᱟ ᱱᱟᱦᱟᱜ ᱢᱮᱱᱟᱭᱟ᱾ ᱟᱨ ᱚᱱᱟ ᱯᱚᱞ ᱛᱟᱞᱟ ᱱᱟᱦᱟᱜ ᱵᱚ ᱪᱟᱞᱟᱜ ᱠᱟᱱᱟ, ᱛᱤᱱᱟᱹᱜ ᱫᱟᱜ ᱞᱤᱸᱡᱤᱱ ᱠᱟᱱᱟ ᱚᱸᱰᱮ, ᱫᱮᱞᱟ᱾ ᱡᱟᱦᱟᱸ ᱛᱤᱱᱟᱹᱜ ᱱᱚᱰᱮ ᱫᱚᱢ ᱞᱟᱜᱟᱭ ᱨᱮᱦᱚᱸ᱾ ᱱᱚᱜᱼᱚᱭ ᱛᱟᱵᱚ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱱᱚᱰᱮ ᱫᱟᱜ ᱯᱮᱨᱮᱡ ᱟᱠᱟᱱᱟ ᱞᱮᱲᱮᱢ ᱞᱮᱲᱮᱢ ᱛᱟᱵᱚ ᱱᱚᱰᱮ ᱦᱚᱸ᱾ ᱦᱮᱞᱳ, ᱦᱟᱭ, ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱨ ᱤᱧ ᱫᱚ ᱱᱟᱦᱟᱜ ᱱᱟᱯᱟᱭ ᱜᱮ ᱦᱮᱱᱟᱜ ᱟᱠᱟᱫᱤᱧᱟ᱾ ᱟᱨ ᱛᱮᱦᱮᱧ ᱱᱟᱦᱟᱜ ᱛᱟᱵᱚᱧ ᱥᱮᱴᱮᱨ ᱟᱠᱟᱱᱟ ᱡᱷᱚᱨᱟᱰᱤ ᱵᱟᱡᱟᱨ ᱥᱮᱫ ᱥᱮᱛᱟᱜ ᱥᱮᱛᱟᱜ ᱨᱮ᱾ ᱟᱨ ᱛᱮᱦᱮᱧ ᱧᱤᱫᱟᱹ ᱢᱟ ᱚᱱᱠᱟ ᱵᱷᱮᱜᱟᱨ ᱮ ᱡᱟᱹᱯᱩᱫ ᱟᱠᱟᱫ ᱛᱟᱵᱚ, ᱯᱩᱨᱟᱹ ᱫᱟᱜ ᱟᱠᱟᱫ ᱟᱞᱮ ᱥᱮᱫ ᱫᱚ᱾ ᱟᱨ ᱧᱤᱫᱟᱹ ᱦᱩᱰᱩᱨ ᱵᱤᱡᱽᱞᱤ ᱟᱹᱰᱤ ᱵᱷᱮᱜᱟᱨ ᱛᱟᱦᱮᱸ, ᱦᱮᱸ ᱪᱮ? ᱟᱨ ᱛᱮᱦᱮᱧ ᱫᱟᱜ ᱠᱚ ᱪᱮᱫ ᱞᱮᱠᱟ ᱞᱟᱞᱮ ᱪᱟᱯᱮ ᱟᱠᱟᱫ ᱱᱚᱣᱟ ᱠᱟᱹᱨᱤ ᱯᱳᱞ ᱨᱮ, ᱧᱮᱞ ᱢᱟ ᱛᱟᱵᱚ ᱱᱚᱣᱟ ᱵᱚᱜᱽᱫᱟ ᱵᱷᱩᱜᱟᱹᱜ ᱨᱮ ᱫᱟᱜ ᱪᱮᱫ ᱞᱮᱠᱟ ᱯᱮᱨᱮᱡ ᱟᱠᱟᱱᱟ ᱛᱟᱵᱚ ᱱᱚᱰᱮ, ᱦᱮᱸ ᱪᱮ? ᱯᱩᱨᱟᱹ ᱞᱟᱞᱮ ᱪᱟᱯᱮ ᱛᱟᱵᱚ, ᱯᱩᱨᱟᱹ ᱜᱟᱹᱰᱤ ᱦᱚᱸ ᱵᱟᱭ ᱯᱟᱨᱚᱢᱚᱜ ᱠᱟᱱᱟ, ᱯᱩᱨᱟᱹ ᱦᱟᱱᱮ ᱢᱟᱱᱮ ᱰᱟᱸᱰᱟ ᱯᱷᱮᱰ ᱛᱮ ᱫᱟᱜ ᱛᱟᱵᱚ ᱯᱮᱨᱮᱡ ᱟᱠᱟᱱᱟ, ᱯᱩᱨᱟᱹ ᱫᱷᱩᱛᱤ ᱠᱚ ᱛᱩᱞ ᱠᱟᱛᱮ ᱦᱚᱲ ᱠᱚ ᱯᱟᱨᱚᱢᱚᱜ ᱠᱟᱱᱟ᱾ ᱱᱚᱜᱼᱚ ᱱᱚᱝᱠᱟ ᱡᱟᱹᱫᱩ ᱵᱚᱭᱦᱟ ᱛᱟᱹᱠᱤᱱ ᱦᱟᱸᱜ ᱠᱤᱱ ᱵᱚᱞᱚ ᱟᱠᱟᱱᱟ ᱟᱨ ᱵᱷᱤᱛᱤᱨ ᱠᱤᱱ ᱱᱟᱯᱮᱜᱼᱟ ᱛᱟᱵᱚᱱ, ᱧᱮᱞᱮᱫ ᱠᱤᱱᱟ ᱵᱚ, ᱦᱮᱸ ᱪᱮ? ᱦᱟᱱᱠᱤᱱ ᱠᱤᱱ ᱦᱤᱡᱩᱜ ᱠᱟᱱᱟ, ᱪᱟᱛᱚᱢ ᱟᱛᱮ ᱯᱮ ᱧᱮᱞ ᱫᱟᱲᱮᱭᱟᱠᱤᱱ ᱠᱟᱱᱟ, ᱯᱩᱨᱟᱹ ᱵᱷᱮᱜᱟᱨ ᱫᱟᱜ ᱛᱟᱵᱚ ᱯᱮᱨᱮᱡ ᱟᱠᱟᱱᱟ᱾ ᱟᱹᱰᱤ ᱵᱟᱝ ᱡᱩᱛᱟᱹᱭ ᱫᱟᱜ ᱟᱠᱟᱫ ᱛᱮᱦᱮᱧ ᱧᱤᱫᱟᱹ, ᱯᱩᱨᱟᱹ ᱦᱩᱰᱩᱨ ᱵᱤᱡᱽᱞᱤ ᱟᱹᱰᱤ ᱵᱚᱛᱚᱨ ᱜᱮ, ᱟᱹᱰᱤ ᱵᱷᱚᱭᱚᱝᱠᱚᱨ᱾ ᱢᱟᱱᱮ ᱛᱮᱦᱮᱧ ᱧᱤᱫᱟᱹ ᱫᱚ ᱵᱚᱡᱽᱨᱚ ᱦᱚᱸᱭ ᱯᱚᱠᱟᱣ ᱟᱠᱟᱫ ᱜᱮᱭᱟ ᱛᱟᱵᱚ᱾ ᱛᱮᱦᱮᱧ ᱧᱤᱫᱟᱹ ᱟᱹᱰᱤ ᱵᱷᱮᱜᱟᱨ ᱵᱷᱤᱲ ᱟᱠᱟᱱᱟ, ᱟᱹᱰᱤ ᱵᱷᱮᱜᱟᱨ ᱧᱩᱨ ᱟᱠᱟᱫ ᱛᱟᱵᱚ ᱫᱟᱜ ᱧᱤᱫᱟᱹ᱾ ᱟᱨ ᱧᱮᱞ ᱫᱟᱲᱮᱭᱟᱜ ᱠᱟᱱᱟ ᱯᱮ, ᱱᱤᱛᱚᱜ ᱦᱚᱸ ᱨᱤᱢᱤᱞ ᱢᱮᱱᱟᱜ ᱜᱮᱭᱟ ᱱᱚᱜᱼᱚ ᱱᱚᱝᱠᱟ᱾ ᱟᱨ ᱱᱚᱜᱼᱚᱭ ᱱᱤᱛᱚᱜ ᱱᱟᱯ ᱠᱟᱛᱮ ᱠᱤᱱ ᱚᱰᱚᱠ ᱠᱟᱱᱟ, ᱦᱟᱱᱮ ᱪᱮᱫ ᱪᱩᱠᱟᱹᱜ ᱠᱚᱠᱤᱱ ᱟᱹᱜᱩ ᱟᱠᱟᱫ ᱛᱟᱵᱚ, ᱦᱟᱱᱮ ᱜᱟᱹᱲ ᱪᱩᱠᱟᱹᱜ ᱠᱚᱠᱤᱱ ᱦᱟᱞᱟᱝ ᱟᱹᱜᱩ ᱟᱠᱟᱫ ᱛᱟᱵᱚ, ᱧᱮᱞ ᱯᱮ ᱦᱟᱱᱮ᱾ ᱪᱚᱞᱚ ᱵᱚᱭᱦᱟ, ᱛᱤᱱᱟᱹᱜ ᱜᱟᱱ ᱫᱟᱜ ᱦᱩᱭᱱᱟ? ᱟᱪᱪᱷᱟ, ᱯᱩᱨᱟᱹ, ᱦᱮᱸ? ᱢᱟᱱᱮ ᱜᱚᱡ ᱰᱷᱚᱸᱰ ᱠᱚᱠᱚ ᱟᱹᱛᱩ ᱦᱮᱡ ᱠᱚᱜᱼᱟ ᱯᱟᱪᱮ? ᱱᱚᱜᱼᱚ ᱱᱚᱝᱠᱟ ᱡᱟᱹᱫᱩ ᱵᱚᱭᱦᱟ ᱛᱟᱹᱠᱤᱱ ᱦᱟᱸᱜ ᱠᱤᱱ ᱱᱟᱯ ᱟᱹᱜᱩ ᱠᱮᱜᱼᱟ᱾ ᱱᱚᱣᱟ ᱠᱚᱠᱤᱱ ᱧᱟᱢ ᱚᱰᱚᱠ ᱟᱠᱟᱫ ᱛᱟᱵᱚᱱ ᱱᱚᱜᱼᱚᱭ᱾ ᱱᱚᱜᱼᱚᱭ ᱜᱟᱹᱲ ᱪᱩᱠᱟᱹᱜ᱾ ᱵᱚᱸᱜᱟ ᱴᱩᱠᱩᱡ᱾ ᱵᱚᱸᱜᱟ ᱴᱩᱠᱩᱡ, ᱦᱳᱭ᱾ ᱟᱨ ᱫᱟᱜ ᱯᱮ ᱧᱮᱞᱮᱜᱼᱟ ᱵᱚᱭᱦᱟ, ᱪᱮᱫ ᱞᱮᱠᱟ ᱱᱚᱰᱮ ᱛᱟᱵᱚ ᱞᱤᱸᱡᱤᱱ ᱠᱟᱱᱟ, ᱟᱹᱰᱤ ᱵᱷᱮᱜᱟᱨ ᱞᱤᱸᱡᱤᱱ ᱠᱟᱱᱟ ᱯᱩᱨᱟᱹ᱾ ᱯᱩᱨᱟᱹ ᱦᱟᱲ ᱦᱟᱲ ᱯᱩᱨᱟᱹ ᱞᱤᱸᱡᱤᱱ ᱠᱟᱱᱟ ᱛᱟᱵᱚ᱾ ᱱᱚᱜᱼᱚᱭ ᱛᱟᱞᱟ ᱚᱱᱟ ᱯᱚᱞ ᱟᱨ ᱠᱟᱹᱡ ᱠᱷᱟᱱ ᱚᱱᱟ ᱟᱫᱷᱟ ᱯᱚᱞ ᱦᱩᱭᱩᱜᱼᱟ ᱛᱟᱵᱚ ᱫᱟᱜ᱾ ᱢᱟᱱᱮ ᱱᱤᱛᱚᱜ ᱜᱮ ᱚᱸᱰᱮ ᱰᱟᱸᱰᱟ ᱜᱟᱱ ᱛᱮ ᱦᱩᱭᱩᱜ ᱠᱟᱱᱟ ᱛᱟᱞᱟᱨᱮ, ᱮᱱᱠᱷᱟᱱ ᱵᱟᱭᱤᱠ ᱞᱟᱜᱟ ᱯᱟᱨᱚᱢ ᱦᱚᱸ ᱵᱟᱭ ᱜᱟᱱᱚᱜ ᱠᱟᱱᱟ ᱛᱟᱵᱚ᱾ ᱵᱟᱨ ᱦᱚᱲ ᱠᱤᱱ ᱯᱟᱨᱚᱢᱚᱜ ᱠᱟᱱᱟ, ᱛᱟᱹᱠᱤᱱ ᱵᱷᱤᱸᱫᱟᱹᱲ ᱮᱱᱟ ᱟᱨ ᱴᱷᱮᱞᱟᱣ ᱴᱷᱮᱞᱟᱣ ᱛᱮᱠᱤᱱ ᱯᱟᱨᱚᱢ ᱟᱠᱟᱜᱼᱟ᱾ ᱪᱮᱫ ᱵᱷᱮᱜᱟᱨ ᱫᱟᱜ ᱛᱟᱵᱚ᱾ ᱱᱩᱭ ᱱᱟᱦᱟᱜ ᱛᱟᱵᱚᱭ ᱯᱟᱨᱚᱢᱮᱜᱼᱟ ᱱᱟᱦᱟᱜ, ᱯᱟᱨᱚᱢ ᱫᱟᱲᱮᱭᱟᱜ ᱠᱟᱱᱟ ᱪᱮ ᱵᱟᱝ ᱧᱮᱞᱮ ᱠᱟᱱᱟ ᱱᱟᱦᱟᱜ ᱵᱚ, ᱦᱮᱸ ᱪᱮ? ପଡ଼ିଯିବ, ପଡ଼ିଗଲେ ବନ୍ଦ ହେଇଯିବ। ଇନା ଆଉ ଷ୍ଟାର୍ଟ ହେବ ନାହିଁ। ᱱᱩᱭ ᱛᱟᱵᱚ ᱛᱟᱞᱟ ᱨᱟᱥᱛᱟ ᱨᱮ ᱛᱟᱵᱚᱭ ᱟᱴᱠᱟᱣ ᱦᱚᱪᱚ ᱠᱮᱜᱼᱟ᱾ ᱱᱚᱜᱼᱚ ᱱᱚᱝᱠᱟ᱾ ᱧᱮᱞ ᱠᱮᱜᱼᱟ ᱯᱮ ᱛᱟᱵᱚ, ᱱᱤᱱᱟᱹᱜ ᱫᱟᱜ ᱦᱩᱭᱩᱜ ᱠᱟᱱᱟ᱾ ᱟᱨ ᱦᱟᱱᱛᱮ ᱢᱟ ᱢᱟᱲᱟᱝ ᱥᱮᱫ ᱢᱟ ᱟᱨᱚ ᱛᱤᱱᱟᱹᱜ ᱫᱟᱜ ᱦᱩᱭᱩᱜ ᱠᱟᱱᱟ ᱦᱟᱸᱜ, ᱧᱮᱞ ᱯᱮ᱾ ᱱᱩᱭ ᱛᱟᱵᱚ ᱞᱮ ᱢᱮᱛᱟᱭ ᱠᱟᱱ ᱜᱮᱭᱟ, ᱵᱟᱢ ᱯᱟᱨᱚᱢ ᱫᱟᱲᱮᱭᱟᱜᱼᱟ, ᱯᱟᱨᱚᱢᱟᱹᱧ ᱢᱮᱱᱮᱜᱼᱟᱭ᱾ ᱵᱚᱞᱚᱭᱮᱱᱟᱭ ᱛᱟᱵᱚ, ᱟᱫᱷᱟ ᱨᱮ ᱛᱷᱟᱹᱞᱤᱭᱮᱱᱟᱭ᱾ ଆର ଏ ଭାଇ ପିଲାଟାକୁ ପଚାରିବା କେତେ ପାଣି ଅଛି। କିରେ ଭାଇ, କେତେ ପାଣି ଅଛି? ଭାଇ, କେତେ ପାଣି ଅଛି? ହେଁ? ବହୁତ ପାଣି ଅଛି। ତେବେ ବି କେତେ ଫୁଟ ଖଣ୍ଡେ ଥିବ? ମାନେ କେତେ ତ ଗାଡ଼ିରେ ହେଲା ରେ ଭାଇ? ଗାଡ଼ି ପୁରା କେତେ ପୁରା ଅଧା ଟାଙ୍କି। ଅଧା ଟାଙ୍କି। ଆହୁରି ସିଆଡ଼େ ମଝି ତ ପହଞ୍ଚି ନାହିଁ, ନାଇଁ କିରେ? ହଁ। ᱱᱚᱜᱼᱚ ᱱᱚᱝᱠᱟ ᱛᱟᱵᱚ ᱵᱚᱞᱮᱨᱳ ᱦᱚᱸ ᱛᱟᱵᱚ ᱯᱩᱨᱟᱹ ᱛᱷᱟᱹᱞᱤ ᱩᱛᱟᱹᱨ ᱮᱱᱟ, ᱫᱟᱜ ᱛᱟᱞᱟ ᱨᱮ ᱯᱩᱨᱟᱹ ᱵᱚᱱᱫ ᱩᱛᱟᱹᱨ ᱮᱱᱟ᱾ ᱦᱟᱱ ᱦᱟᱱᱛᱮ ᱨᱮᱜᱮ ᱤᱱᱟᱹᱜ ᱦᱩᱭᱩᱜ ᱠᱟᱱᱟ ᱛᱟᱵᱚ, ᱟᱨ ᱱᱚᱛᱮ ᱢᱟ ᱯᱩᱨᱟᱹ ᱦᱟᱱᱟ ᱡᱷᱚᱨᱠᱟ ᱠᱚ ᱫᱟᱜ ᱥᱮᱴᱮᱨᱚᱜ ᱠᱟᱱᱟ ᱛᱟᱵᱚ, ᱠᱷᱤᱲᱠᱤ ᱠᱚ ᱥᱮᱴᱮᱨᱚᱜ ᱠᱟᱱᱟ, ᱣᱤᱱᱰᱳ ᱠᱚ ᱯᱩᱨᱟᱹ ᱯᱮᱨᱮᱡ ᱟᱠᱟᱱᱟ ᱛᱟᱵᱚ᱾ ᱠᱚᱲᱟ ᱠᱚ ᱛᱟᱵᱚ ᱜᱟᱹᱰᱤ ᱠᱚ ᱯᱟᱨᱚᱢ ᱞᱟᱹᱜᱤᱫ ᱠᱚ ᱟᱥᱟᱭᱮᱫᱼᱟ, ᱟᱫᱚ ᱵᱟᱠᱚ ᱯᱟᱨᱚᱢ ᱫᱟᱲᱮᱭᱟᱜ ᱞᱮᱠᱟᱧ ᱵᱩᱡᱷᱟᱹᱣᱮᱫᱼᱟ᱾ ᱟᱛᱨᱟ ᱠᱷᱚᱱ ᱠᱚ ᱨᱩᱣᱟᱹᱲ ᱠᱟᱱᱟ ᱛᱟᱵᱚ, ᱯᱮ ᱧᱮᱞ ᱫᱟᱲᱮᱭᱟᱜ ᱠᱟᱱᱟ ᱱᱚᱜᱼᱚ ᱱᱚᱝᱠᱟ, ᱦᱮᱸ ᱪᱮ, ᱯᱩᱨᱟᱹ ᱥᱟᱨᱠᱟᱥ ᱞᱮᱠᱟ ᱠᱚ ᱞᱟᱜᱟᱭᱮᱫᱼᱟ᱾ ᱛᱟᱵᱚ ᱱᱚᱣᱟ ᱫᱚ ᱦᱟᱸᱜ ᱥᱮᱠᱨᱮᱡ ᱜᱷᱟᱴ ᱨᱮᱭᱟᱜ ᱠᱟᱱᱟ ᱛᱟᱵᱚ, ᱪᱮᱫ ᱞᱮᱠᱟ ᱫᱟᱜ ᱨᱟᱥᱛᱟ ᱪᱮᱛᱟᱱ ᱠᱚᱛᱮ ᱯᱟᱨᱚᱢᱚᱜ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱱᱚᱜᱼᱚᱭ ᱟᱹᱰᱤ ᱵᱷᱮᱜᱟᱨ ᱛᱟᱵᱚ ᱯᱟᱨᱚᱢᱚᱜ ᱠᱟᱱᱟ ᱫᱟᱜ᱾ ᱵᱩᱨᱩ ᱫᱚ ᱛᱟᱵᱚ ᱱᱚᱜᱼᱚ ᱱᱚᱝᱠᱟ ᱟᱬᱜᱚᱱ ᱠᱟᱱᱟ ᱯᱩᱨᱟᱹ ᱪᱮᱛᱟᱱ ᱥᱮᱫ ᱠᱷᱚᱱ, ᱯᱩᱨᱟᱹ ᱵᱚᱰᱮ ᱜᱮ ᱱᱚᱜᱼᱚ ᱱᱚᱝᱠᱟ ᱟᱬᱜᱚ ᱟᱠᱟᱱᱟ, ᱯᱩᱨᱟᱹ ᱱᱚᱰᱮ ᱫᱚ ᱯᱩᱨᱟᱹ ᱯᱮᱨᱮᱡ ᱟᱠᱟᱱᱟ ᱛᱟᱵᱚ ᱥᱮᱠᱨᱮᱡ ᱜᱷᱟᱴ᱾ ᱱᱚᱣᱟ ᱯᱳᱞ ᱨᱮᱫᱚ ᱱᱚᱜᱼᱚ ᱱᱚᱝᱠᱟ ᱯᱩᱨᱟᱹ ᱦᱟᱱᱛᱮ ᱯᱟᱨᱚᱢ ᱜᱮ ᱵᱟᱭ ᱜᱟᱱᱚᱜ ᱠᱟᱱᱟ ᱛᱟᱵᱚ᱾ ᱦᱚᱸ ᱜᱟᱛᱮ ᱠᱚ, ᱯᱷᱟᱭᱱᱟᱞᱤ ᱱᱟᱦᱟᱜ ᱵᱚ ᱥᱮᱴᱮᱨ ᱟᱠᱟᱱᱟ ᱡᱟᱦᱟᱸ ᱪᱮ ᱱᱚᱣᱟ ᱥᱮᱠᱨᱮᱡ ᱜᱷᱟᱴ᱾ ᱟᱨ ᱥᱮᱠᱨᱮᱡ ᱜᱷᱟᱴ ᱪᱷᱚᱠ ᱨᱮ ᱡᱟᱦᱟᱱᱟᱜ ᱯᱳᱞ ᱢᱮᱱᱟᱜ ᱛᱟᱵᱚ, ᱚᱱᱟ ᱯᱳᱞ ᱨᱮ ᱯᱩᱨᱟᱹ ᱞᱟᱞᱮ ᱪᱟᱯᱮ ᱛᱟᱵᱚ ᱫᱟᱜ᱾ ᱟᱨ ᱮᱱᱟᱝ ᱫᱚ ᱯᱳᱞ ᱪᱮᱛᱟᱱ ᱛᱮᱦᱚᱸ ᱯᱟᱨᱚᱢᱚᱜ ᱠᱟᱱ ᱜᱮᱭᱟ ᱫᱟᱜ, ᱟᱨ ᱱᱤᱛᱚᱜ ᱫᱚ ᱱᱟᱦᱟᱜ ᱱᱚᱜᱼᱚ ᱱᱚᱝᱠᱟ ᱞᱟᱛᱟᱨ ᱛᱮᱜᱮ ᱱᱟᱦᱟᱜ ᱪᱟᱞᱟᱜ ᱠᱟᱱᱟ᱾ ᱠᱤᱱᱛᱩ ᱟᱹᱰᱤ ᱵᱷᱚᱭᱟᱱᱚᱠ ᱛᱟᱦᱮᱱ ᱛᱟᱵᱚ ᱫᱟᱜ ᱮ ᱧᱩᱨ ᱟᱠᱟᱱ ᱨᱮ ᱟᱹᱰᱤ ᱵᱷᱮᱜᱟᱨ ᱞᱤᱸᱡᱤᱱ ᱠᱟᱱᱟ ᱛᱟᱵᱚ, ᱯᱮ ᱧᱮᱞ ᱫᱟᱲᱮᱭᱟᱜ ᱠᱟᱱᱟ᱾ ᱟᱨ ᱡᱟᱹᱫᱩ ᱵᱚᱭᱦᱟ ᱥᱟᱶ ᱱᱚᱰᱮ ᱦᱟᱸᱜ ᱢᱮᱱᱟᱜ ᱞᱤᱧᱟ ᱛᱟᱵᱚ ᱱᱚᱜᱼᱚ ᱱᱚᱝᱠᱟ, ᱦᱮᱸ ᱪᱮ? ᱡᱟᱹᱫᱩ ᱵᱚᱭᱦᱟ ᱥᱟᱶ ᱢᱮᱱᱟᱜ ᱞᱤᱧᱟ, ᱟᱨ ᱟᱹᱰᱤ ᱡᱳᱨ ᱱᱟᱦᱟᱜ ᱛᱟᱵᱚ ᱫᱟᱜ ᱫᱚ ᱞᱤᱸᱡᱤᱱ ᱠᱟᱱᱟ, ᱯᱮ ᱧᱮᱞ ᱫᱟᱲᱮᱭᱟᱜ ᱠᱟᱱᱟ ᱱᱚᱜᱼᱚᱭ᱾ ᱱᱚᱜᱼᱚᱭ ᱫᱟᱜ ᱯᱮ ᱧᱮᱞ ᱫᱟᱲᱮᱭᱟᱜ ᱠᱟᱱᱟ ᱛᱟᱵᱚ, ᱪᱮᱫ ᱞᱮᱠᱟ ᱞᱤᱸᱡᱤᱱ ᱠᱟᱱᱟ ᱫᱟᱜ, ᱱᱚᱜᱼᱚᱭ ᱛᱚᱨᱟ ᱪᱮᱫ ᱞᱮᱠᱟ ᱵᱷᱮᱜᱟᱨ ᱞᱤᱸᱡᱤᱱ ᱠᱟᱱᱟ᱾ ᱟᱨ ᱱᱟᱛᱮ ᱞᱟᱛᱟᱨ ᱥᱮᱫ ᱦᱚᱸᱯᱮ ᱧᱮᱞ ᱫᱟᱲᱮᱭᱟᱜ ᱠᱟᱱᱟ ᱱᱟᱦᱟᱜ ᱱᱚᱝᱠᱟ᱾ ᱱᱚᱜᱼᱚᱭ ᱛᱟᱵᱚ ᱱᱚᱛᱮ ᱦᱚᱸ ᱫᱟᱜ ᱪᱮᱫ ᱞᱮᱠᱟ ᱞᱤᱸᱡᱤᱱ ᱠᱟᱱᱟ ᱱᱚᱜᱼᱚᱭ᱾ ᱢᱟᱱᱮ ᱜᱚᱡ ᱜᱷᱚᱸᱲ ᱠᱚᱠᱚ ᱟᱹᱛᱩ ᱦᱤᱡᱩᱜ ᱠᱟᱱᱟ ᱛᱟᱵᱚ ᱵᱩᱨᱩ ᱠᱷᱚᱱ, ᱚᱱᱠᱟ ᱵᱷᱮᱜᱟᱨ᱾ ᱟᱨ ᱱᱚᱝᱠᱟ ᱫᱟᱜ ᱨᱮᱫᱚ ᱛᱟᱵᱚ ᱦᱟᱹᱠᱩ ᱦᱚᱸᱠᱚ ᱧᱟᱢᱚᱜ ᱜᱮᱭᱟ, ᱚᱱᱟ ᱥᱟᱶ ᱥᱟᱶᱛᱮ ᱵᱤᱧ ᱠᱚᱦᱚᱸ ᱠᱚ ᱧᱟᱢᱚᱜ ᱜᱮᱭᱟ, ᱦᱮᱸ ᱪᱮ? ᱟᱹᱰᱤ ᱵᱷᱮᱜᱟᱨ ᱫᱟᱜ ᱫᱚ ᱞᱤᱸᱡᱤᱱ ᱠᱟᱱᱟ᱾ ᱱᱚᱜᱼᱚᱭ ᱪᱮᱫ ᱞᱮᱠᱟ ᱠᱷᱟᱫ ᱠᱷᱟᱫ ᱞᱤᱸᱡᱤᱱ ᱠᱟᱱᱟ ᱯᱳᱞ ᱨᱮ, ᱟᱨ ᱮᱱᱟᱝ ᱫᱚ ᱯᱩᱨᱟᱹ ᱯᱳᱞ ᱪᱮᱛᱟᱱ ᱛᱮ ᱫᱟᱜ ᱞᱤᱸᱡᱤᱱ ᱠᱟᱱᱟ ᱛᱟᱦᱮᱸᱫ᱾ ᱱᱚᱜᱼᱚᱭ ᱛᱟᱵᱚ ᱧᱮᱞ ᱯᱮ, ᱫᱟᱜ ᱪᱮᱫ ᱵᱷᱮᱜᱟᱨ ᱞᱤᱸᱡᱤᱱ ᱠᱟᱱᱟ ᱱᱚᱜᱼᱚᱭ᱾ ᱟᱹᱰᱤ ᱵᱷᱮᱜᱟᱨ ᱛᱟᱵᱚ ᱯᱤᱥᱟᱹᱜ ᱠᱟᱱᱟ ᱱᱚᱰᱮ ᱫᱟᱜ᱾ ᱡᱟᱦᱟᱸᱭ ᱜᱮ ᱡᱩᱫᱤ ᱵᱮᱵᱷᱩᱞ ᱛᱮ ᱧᱩᱨ ᱟᱠᱟᱱᱟ ᱪᱮ, ᱯᱤᱥᱟᱹᱣ ᱜᱩᱸᱰᱟᱹ ᱩᱛᱟᱹᱨᱚᱜᱼᱟᱭ ᱛᱟᱵᱚ, ᱟᱫ ᱩᱛᱟᱹᱨᱚᱜᱼᱟᱭ᱾ ᱠᱚᱲᱟ ᱜᱤᱫᱽᱨᱟᱹ ᱠᱚᱵᱚ ᱠᱩᱞᱤ ᱧᱚᱜ ᱠᱚᱣᱟ ᱛᱟᱵᱚ, ᱜᱟᱛᱮ ᱠᱚ, ᱟᱨ ᱱᱩᱠᱩ ᱵᱚᱭᱦᱟ ᱛᱟᱠᱚ ᱠᱚ ᱪᱮᱫ ᱞᱮᱠᱟ ᱦᱟᱹᱠᱩ ᱠᱚ ᱧᱟᱢ ᱠᱮᱫ ᱠᱚᱣᱟ ᱪᱮ ᱵᱟᱝᱟ ᱱᱚᱰᱮ ᱵᱷᱟᱭ? ᱦᱟᱹᱠᱩ ᱠᱚ ᱱᱚᱜᱼᱚ ᱱᱚᱝᱠᱟ ᱫᱟᱜ ᱞᱤᱸᱡᱤᱱ ᱫᱟ ᱞᱟᱛᱟᱨ ᱨᱮ ᱵᱟᱦᱟ ᱠᱚ ᱢᱟᱥᱮ ᱡᱟᱞᱟᱢ ᱠᱚ ᱚᱲᱮᱡ ᱩᱛᱟᱹᱨᱮᱱ ᱫᱚ, ᱡᱟᱞᱟᱢ ᱠᱚ ᱚᱲᱮᱡ ᱩᱛᱟᱹᱨ ᱮᱱᱟ, ᱦᱮᱸ? ᱢᱟᱨᱟᱝ ᱢᱟᱨᱟᱝ ᱢᱩᱰᱷᱟᱹᱨ ᱠᱚ ᱛᱟᱵᱚ ᱟᱨ ᱵᱤᱧ ᱠᱚᱦᱚᱸ ᱠᱚ ᱟᱹᱛᱩ ᱦᱤᱡᱩᱜ ᱜᱮᱭᱟ ᱵᱩᱨᱩ ᱨᱮᱱ᱾ ᱟᱨ ᱱᱚᱜᱼᱚ ᱱᱚᱝᱠᱟ ᱯᱟᱨᱚᱢ ᱡᱟᱠᱮ ᱮᱱᱟᱝ ᱫᱚ ᱥᱮᱛᱟᱜ ᱠᱚ ᱢᱩᱥᱠᱤᱞ ᱪᱟᱵᱟᱭᱮᱱᱟ ᱦᱚᱲ ᱱᱚᱣᱟ ᱠᱚᱪᱟ ᱨᱮᱱ᱾ ᱟᱨ ᱱᱚᱛᱮ ᱦᱚᱸ ᱫᱟᱜ ᱯᱩᱨᱟᱹ ᱚᱲᱟᱜ ᱛᱟᱵᱚ ᱦᱟᱱᱮ ᱧᱮᱞ ᱯᱮ, ᱦᱟᱱᱟ ᱪᱮᱫ ᱞᱮᱠᱟ ᱚᱲᱟᱜ ᱠᱚᱭ ᱩᱱᱩᱢ ᱟᱠᱟᱫ ᱛᱟᱵᱚ ᱦᱟᱱᱟ ᱟᱫᱷᱟ ᱫᱚ᱾ ᱟᱨ ᱱᱚᱣᱟ ᱠᱚᱨᱮ ᱡᱟᱦᱟᱸ ᱛᱤᱱᱟᱹᱜ ᱦᱟᱺᱰᱤ ᱵᱷᱟᱹᱴᱤ ᱠᱚ ᱛᱟᱦᱮᱸᱭᱟ, ᱱᱚᱣᱟ ᱠᱚᱦᱚᱸ ᱯᱩᱨᱟᱹ ᱛᱟᱵᱚ ᱟᱹᱛᱩ ᱠᱮᱜᱼᱟ ᱟᱫᱷᱟᱱᱟᱜ ᱫᱚ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ ᱱᱚᱜᱼᱚ ᱱᱚᱝᱠᱟ ᱫᱟᱜ ᱪᱮᱫ ᱞᱮᱠᱟ ᱞᱤᱸᱡᱤᱱ ᱠᱟᱱᱟ ᱛᱟᱵᱚ ᱱᱚᱜᱼᱚ ᱱᱚᱝᱠᱟ᱾ ᱱᱚᱜᱼᱚ ᱱᱚᱝᱠᱟ ᱯᱤᱥᱟᱹᱜ ᱠᱟᱱᱟ ᱛᱟᱵᱚ, ᱟᱹᱰᱤ ᱵᱷᱮᱜᱟᱨ ᱛᱟᱵᱚ, ᱟᱹᱰᱤ ᱵᱷᱮᱜᱟᱨ, ᱟᱹᱰᱤ ᱵᱷᱮᱜᱟᱨ᱾ ᱱᱚᱣᱟ ᱵᱩᱨᱩ ᱠᱚᱪᱟ ᱫᱟᱜ ᱡᱟᱦᱟᱸ ᱛᱤᱱᱟᱹᱜ ᱡᱚᱛᱚ ᱱᱚᱰᱮ ᱛᱟᱵᱚ ᱥᱟᱢᱴᱟᱣ ᱦᱤᱡᱩᱜ ᱠᱟᱱᱟ ᱥᱮᱠᱨᱮᱡ ᱜᱷᱟᱴ ᱨᱮ, ᱚᱱᱟ ᱯᱚᱨᱮ ᱡᱷᱚᱨᱟᱰᱤ ᱥᱮᱫ ᱪᱟᱞᱟᱜ ᱠᱟᱱᱟ᱾ ᱱᱚᱜᱼᱚ ᱱᱚᱝᱠᱟ ᱯᱮ ᱧᱮᱞ ᱫᱟᱲᱮᱭᱟᱫᱟ᱾ ᱱᱚᱜᱼᱚ ᱱᱚᱝᱠᱟ ᱜᱟᱛᱮ ᱠᱚ ᱱᱟᱦᱟᱜ ᱥᱮᱠᱨᱮᱡ ᱜᱷᱟᱴ ᱯᱳᱞ ᱪᱮᱛᱟᱱ ᱨᱮᱜᱮ ᱢᱮᱱᱟᱜ ᱟᱠᱟᱫ ᱵᱚᱱᱟ, ᱦᱮᱸ ᱪᱮ? ᱟᱨ ᱱᱟᱦᱟᱜ ᱵᱚᱱ ᱧᱮᱞᱮᱜᱼᱟ ᱚᱠᱟ ᱚᱠᱟ ᱡᱟᱭᱜᱟ ᱠᱚᱨᱮ ᱪᱮᱫ ᱞᱮᱠᱟ ᱫᱟᱜ ᱠᱚᱭ ᱯᱮᱨᱮᱡ ᱟᱠᱟᱫ, ᱪᱮᱫ ᱞᱮᱠᱟ ᱱᱟᱦᱟᱜ ᱟᱹᱛᱩ ᱟᱠᱟᱫ ᱛᱟᱵᱚ ᱦᱚᱨ ᱠᱚ᱾ ᱛᱚ ᱴᱷᱤᱠ ᱜᱮᱭᱟ, ᱛᱟᱺᱜᱤ ᱨᱮ ᱛᱟᱦᱮᱸ ᱠᱚᱜ ᱢᱟ, let's ᱜᱳ᱾ ᱛᱚ ᱜᱟᱛᱮ ᱠᱚ, ᱚᱱᱟ ᱥᱟᱶᱛᱮ ᱟᱨ ᱢᱤᱫᱴᱟᱝ ᱡᱟᱭᱜᱟ ᱱᱟᱦᱟᱜ ᱵᱚ ᱦᱮᱡ ᱥᱮᱴᱮᱨ ᱟᱠᱟᱱᱟ, ᱡᱟᱦᱟᱸ ᱪᱮ ᱵᱷᱟᱜᱟᱵᱟᱸᱫᱤ᱾ ᱢᱟᱲᱟᱝ ᱟᱜ ᱵᱷᱤᱰᱤᱭᱳ ᱨᱮ ᱯᱮ ᱧᱮᱞ ᱞᱮᱜᱼᱟ, ᱱᱤᱭᱟᱹ ᱫᱷᱟᱣ ᱦᱚᱸ ᱛᱟᱵᱚ ᱵᱷᱟᱜᱟᱵᱟᱸᱫᱤ ᱯᱳᱞ ᱛᱟᱵᱚ ᱯᱩᱨᱟᱹᱭ ᱨᱟᱹᱯᱩᱫ ᱟᱠᱟᱫᱼᱟ ᱱᱟᱦᱟᱜ, ᱦᱮᱸ ᱪᱮ? ᱡᱟᱦᱟᱸ ᱯᱷᱚᱲᱚ ᱨᱮ ᱪᱮ ᱦᱚᱲ ᱦᱚᱸ ᱦᱤᱡᱩᱜ ᱥᱮᱱᱚᱜ ᱠᱚ ᱟᱹᱰᱤ ᱡᱳᱨ ᱠᱚ ᱚᱥᱩᱵᱤᱫᱷᱟ ᱟᱠᱟᱱᱟ᱾ ᱱᱤᱛᱚᱜ ᱡᱩᱫᱤ ᱫᱷᱚᱨᱟ ᱡᱟᱣ ᱢᱤᱫᱴᱟᱝ ᱯᱮᱥᱮᱱᱴ ᱡᱩᱫᱤ ᱠᱚ ᱤᱫᱤᱭᱮᱭᱟ, ᱚᱱᱟ ᱮᱢᱵᱩᱞᱮᱱᱥ ᱛᱮ ᱤᱫᱤ ᱦᱚᱸ ᱵᱟᱠᱚ ᱫᱟᱲᱮᱭᱟᱭᱟ, ᱢᱟᱱᱮ ᱟᱛᱨᱟ ᱨᱮᱜᱮ ᱜᱩᱡᱩᱜᱼᱟᱭ, ᱵᱟᱠᱷᱟᱱ ᱚᱲᱟᱜ ᱨᱮᱜᱮ ᱜᱩᱡᱩᱜᱼᱟᱭ ᱛᱟᱵᱚ, ᱚᱱᱠᱟᱱ ᱯᱚᱨᱤᱥᱛᱷᱤᱛᱤ ᱨᱮ ᱥᱮᱴᱮᱨ ᱟᱠᱟᱱᱟ ᱱᱤᱛᱚᱜ᱾ ᱡᱟᱦᱟᱸ ᱪᱮ ᱯᱟᱨᱠᱚᱢ ᱨᱮ ᱨᱩᱣᱟᱹ ᱥᱟᱞᱟᱜ ᱥᱟᱞᱟᱜ ᱦᱚᱲ ᱯᱟᱨᱠᱚᱢ ᱥᱟᱶ ᱞᱟᱹᱲᱦᱟᱹᱭᱟ ᱱᱤᱛᱚᱜ ᱱᱚᱣᱟ ᱴᱟᱭᱤᱢ ᱨᱮ ᱡᱩᱫᱤ, ᱮᱱᱠᱷᱟᱱ ᱫᱚ ᱩᱱᱤ ᱪᱮᱫ ᱮᱢ ᱪᱮᱠᱟ ᱫᱟᱲᱮᱭᱟᱜᱼᱟ, ᱪᱮᱫ ᱩᱯᱟᱹᱭ ᱦᱩᱭᱩᱜᱼᱟ? ᱮᱱᱠᱷᱟᱱ ᱟᱯᱮ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱱᱚᱰᱮ ᱡᱟᱦᱟᱸ ᱛᱤᱱᱟᱹᱜ ᱱᱟᱦᱟᱜ ᱜᱚᱵᱷᱢᱮᱱᱴ ᱥᱚᱨᱠᱟᱨ ᱱᱟᱦᱟᱜ ᱛᱟᱵᱚ ᱩᱪᱷᱟᱹᱱ ᱟᱠᱟᱫ ᱠᱟᱹᱢᱤ ᱠᱚ ᱡᱟᱦᱟᱸ ᱛᱤᱱᱟᱹᱜ ᱱᱟᱦᱟᱜ ᱱᱚᱣᱟ ᱠᱚᱨᱮ ᱮᱦᱚᱵ ᱟᱠᱟᱫ, ᱛᱚ ᱚᱠᱟ ᱡᱟᱭᱜᱟ ᱨᱮᱦᱚᱸ ᱵᱟᱭ ᱠᱚᱢᱯᱞᱤᱴ ᱟᱠᱟᱱᱟ᱾ ᱡᱟᱦᱟᱸ ᱪᱮ ᱱᱚᱰᱮ ᱵᱷᱤᱛᱟᱹᱨᱟᱢᱫᱟ ᱨᱮ ᱦᱩᱭᱱᱟ, ᱚᱱᱟ ᱥᱟᱶᱛᱮ ᱱᱚᱰᱮ ᱵᱷᱟᱜᱟᱵᱟᱸᱫᱤ ᱨᱮ ᱦᱩᱭᱱᱟ, ᱟᱨ ᱚᱱᱠᱟ ᱜᱮ ᱟᱹᱰᱤ ᱟᱭᱢᱟ ᱜᱚᱴᱟᱝ ᱡᱟᱭᱜᱟ ᱨᱮ ᱢᱮᱱᱟᱜ ᱛᱟᱵᱚ, ᱚᱱᱠᱟ ᱜᱮ ᱟᱫᱷᱟ ᱩᱫᱷᱟᱹ ᱨᱮ ᱢᱮᱱᱟᱜ ᱠᱟᱹᱢᱤ᱾ ᱟᱨ ᱱᱚᱰᱮ ᱱᱚᱜᱼᱚ ᱱᱚᱝᱠᱟ ᱯᱳᱞ ᱨᱟᱹᱯᱩᱫ ᱟᱠᱟᱱᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱛᱮ ᱢᱟ ᱱᱟᱦᱟᱜ ᱵᱟᱭ ᱠᱚᱢᱯᱞᱤᱴ ᱟᱠᱟᱱᱟ᱾ ᱟᱨ ᱟᱹᱰᱤ ᱡᱳᱨ ᱫᱟᱜ ᱱᱚᱣᱟ ᱪᱮᱛᱟᱱ ᱛᱮ ᱛᱟᱵᱚ ᱯᱟᱨᱚᱢᱚᱜ ᱠᱟᱱᱟ, ᱯᱩᱨᱟᱹ ᱞᱟᱞᱮ ᱪᱟᱯᱮ ᱯᱟᱨᱚᱢᱚᱜ ᱠᱟᱱᱟ ᱫᱟᱜ, ᱟᱨ ᱱᱤᱛᱚᱜ ᱫᱷᱟᱹᱨᱤᱡ ᱠᱚᱢᱯᱞᱤᱴ ᱵᱟᱭ ᱦᱩᱭ ᱠᱟᱱᱟ᱾ ᱟᱨ ᱚᱱᱟ ᱥᱟᱶ ᱥᱟᱶᱛᱮ ᱱᱤᱛᱚᱜ ᱯᱨᱚᱥᱟᱥᱚᱱ ᱦᱚᱸ ᱱᱟᱦᱟᱜ ᱚᱱᱠᱟ ᱪᱮᱫ ᱦᱚᱸ ᱨᱤᱭᱮᱠᱥᱚᱱ ᱜᱮ ᱵᱟᱠᱚ ᱦᱟᱛᱟᱣ ᱟᱠᱟᱫ ᱛᱟᱵᱚ, ᱴᱷᱤᱠ ᱜᱮᱭᱟ᱾ ᱟᱨ ᱱᱚᱰᱮ ᱱᱟᱦᱟᱜ ᱱᱚᱜᱼᱚ ᱱᱚᱝᱠᱟ ᱯᱩᱨᱟᱹ ᱞᱟᱸᱫᱩᱲ ᱟᱠᱟᱱᱟ ᱛᱟᱵᱚ ᱦᱚᱨ, ᱢᱟᱱᱮ ᱯᱟᱨᱚᱢ ᱡᱟᱠᱮ ᱚᱥᱩᱵᱤᱫᱷᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱝᱠᱟ᱾ ᱱᱚᱜᱼᱚ ᱱᱚᱝᱠᱟ ᱛᱟᱵᱚ ᱱᱤᱛᱚᱜ ᱯᱩᱨᱟᱹ ᱞᱟᱸᱫᱩᱲ ᱟᱠᱟᱱᱟ, ᱱᱚᱰᱮ ᱦᱚᱲ ᱯᱟᱨᱚᱢ ᱡᱟᱠᱮ ᱠᱚ ᱢᱩᱥᱠᱤᱞᱚᱜ ᱠᱟᱱᱟ, ᱡᱟᱦᱟᱸ ᱪᱮ ᱚᱸᱰᱮ ᱵᱩᱥᱩᱵ ᱦᱚᱸ ᱛᱟᱵᱚ ᱟᱹᱛᱩ ᱟᱹᱜᱩ ᱟᱠᱟᱱ ᱛᱮ ᱵᱟᱹᱫᱽ ᱥᱮᱫ ᱠᱷᱚᱱ ᱱᱟᱦᱟᱜ᱾ ᱟᱨ ᱱᱚᱰᱮ ᱯᱩᱨᱟᱹ ᱨᱟᱹᱯᱩᱫ ᱪᱟᱵᱟ ᱟᱠᱟᱱ ᱱᱟᱦᱟᱜ, ᱱᱤᱛᱚᱜ ᱱᱚᱰᱮ ᱨᱟᱥᱛᱟ ᱠᱚᱫᱚ ᱵᱟᱹᱪᱩᱜ ᱟᱹᱱᱤᱡ᱾ ᱟᱨ ᱱᱚᱰᱮ ᱢᱟ ᱰᱚᱰᱷᱟ ᱜᱮᱭᱟ ᱯᱮ ᱵᱟᱲᱟᱭ ᱜᱮᱭᱟ, ᱱᱚᱛᱮ ᱢᱟ ᱯᱳᱞ ᱠᱚ ᱵᱮᱱᱟᱣᱮᱫᱼᱟ, ᱟᱨ ᱦᱟᱱᱛᱮ ᱯᱩᱨᱟᱹ ᱰᱮᱢ ᱞᱮᱠᱟ ᱯᱮᱨᱮᱡ ᱟᱠᱟᱱᱟ ᱛᱟᱵᱚ ᱵᱟᱹᱫᱽ ᱥᱮᱱ ᱫᱟᱜ᱾ ᱟᱨ ᱱᱚᱰᱮ ᱱᱟᱥᱮᱱᱟᱜ ᱜᱚᱢᱠᱮ ᱠᱚ ᱱᱟᱥᱮᱱᱟᱜ ᱵᱚ ᱠᱩᱞᱤ ᱧᱚᱜ ᱠᱚᱣᱟ᱾ ᱟᱨ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱟᱨ ᱪᱮᱫ ᱞᱮᱠᱟ ᱱᱚᱣᱟ ᱛᱤᱱᱟᱹᱜ ᱧᱤᱫᱟᱹ ᱠᱷᱚᱱ ᱱᱚᱝᱠᱟ ᱫᱟᱜ ᱛᱟᱵᱚ ᱥᱟᱨᱮᱲ ᱟᱠᱟᱱᱟ? ᱧᱤᱫᱟᱹ ᱢᱟ ᱵᱟᱵᱚᱱ ᱧᱮᱞ ᱟᱠᱟᱫᱼᱟ᱾ ᱟᱪᱪᱷᱟ᱾ ᱮᱭ ᱛᱤᱱᱟᱹᱜ 3ᱴᱟ ᱥᱮᱫ ᱠᱷᱚᱱ ᱟᱨᱟᱢᱵᱷ ᱠᱟᱱᱟ᱾ 3ᱴᱟ ᱥᱮᱫ ᱠᱷᱚᱱᱟᱜ? 3ᱴᱟ, 4ᱴᱟ ᱥᱮᱫ᱾ ᱟᱪᱪᱷᱟ, ᱟᱪᱪᱷᱟ᱾ ᱛᱮᱦᱮᱧ ᱧᱤᱫᱟᱹ ᱢᱟ ᱱᱟᱜ ᱜᱚᱴᱟ ᱧᱤᱫᱟᱹ ᱜᱮ ᱯᱩᱨᱟᱹᱭ ᱫᱟᱜ ᱟᱠᱟᱫ ᱪᱮ? ᱜᱚᱴᱟ ᱧᱤᱫᱟᱹ ᱜᱮ ᱫᱟᱜ ᱟᱠᱟᱫ᱾ ᱟᱨ ᱚᱱᱠᱟ ᱯᱨᱚᱥᱟᱥᱚᱱ ᱠᱚᱠᱚ ᱦᱮᱡ ᱟᱠᱟᱱᱟ ᱪᱮ ᱵᱟᱝ? ᱱᱚᱰᱮ ᱯᱩᱞᱤᱥ ᱯᱨᱚᱥᱟᱥᱚᱱ ᱠᱚ ᱚᱱᱠᱟ ᱵᱟᱠᱚ ᱥᱮᱴᱮᱨ ᱟᱠᱟᱱᱟ? ᱢᱟᱱᱮ ᱱᱚᱣᱟ ᱫᱟᱜ ᱡᱟᱹᱯᱩᱫ ᱨᱮ ᱚᱠᱟ ᱠᱚᱨᱮ ᱪᱚ ᱚᱲᱟᱜ ᱦᱚᱸᱭ ᱨᱟᱹᱯᱩᱫᱮᱫ ᱜᱮᱭᱟ, ᱦᱮᱸ ᱪᱮ ᱵᱟᱝ? ᱟᱨ ᱦᱚᱨ ᱢᱟᱭ ᱨᱟᱹᱯᱩᱫᱮᱫ ᱜᱮᱭᱟ, ᱡᱟᱦᱟᱸ ᱪᱮ ᱯᱟᱨᱚᱢ ᱡᱟᱠᱮ ᱠᱚ ᱢᱩᱥᱠᱤᱞᱚᱜ ᱠᱟᱱᱟ᱾ ᱛᱚ ᱱᱚᱰᱮ ᱫᱤᱥᱚᱢ ᱦᱚᱲ ᱠᱚ ᱪᱮᱫ ᱵᱤᱱ ᱞᱟᱹᱭ ᱟᱠᱚᱣᱟ? ᱱᱚᱰᱮ ᱫᱤᱥᱚᱢ ᱦᱚᱲ ᱫᱚ ᱪᱮᱫ, ᱱᱩᱠᱩ ᱡᱟᱦᱟᱸ ᱠᱚᱱᱴᱨᱟᱠᱴᱚᱨ ᱠᱚ ᱟᱹᱰᱤ ᱰᱷᱤᱞᱟᱹ ᱠᱚ ᱠᱟᱹᱢᱤᱭᱮᱫᱟ ᱛᱚ᱾ ᱦᱳᱭ, ᱦᱳᱭ᱾ ᱡᱟᱦᱟᱸ ᱜᱮ ᱱᱚᱣᱟ ᱥᱤᱛᱩᱝ ᱫᱤᱱ ᱠᱟᱹᱢᱤ ᱠᱟᱛᱷᱟ, ᱱᱚᱣᱟ ᱡᱟᱹᱯᱩᱫ ᱫᱤᱱ ᱠᱚ ᱠᱟᱹᱢᱤᱭᱮᱫᱟ, ᱚᱱᱟ ᱜᱮ ᱵᱷᱩᱞᱚᱜ ᱠᱟᱱᱟ ᱛᱟᱠᱚ᱾ ᱦᱳᱭ, ᱦᱳᱭ᱾ ᱱᱚᱣᱟ ᱫᱚ ᱦᱩᱱᱟᱹᱝ ᱥᱮᱪᱮᱫ ᱜᱮᱭᱟ ᱛᱚ, ᱱᱚᱣᱟ ᱵᱟᱹᱭᱦᱟᱹᱲ ᱡᱟᱭᱜᱟ ᱠᱟᱱᱟ᱾ ᱦᱳᱭ᱾ ᱟᱹᱰᱤ ᱢᱟᱨᱟᱝ ᱡᱟᱭᱜᱟ ᱨᱮᱱᱟᱜ ᱫᱟᱜ ᱦᱤᱡᱩᱜ ᱠᱟᱱᱟ᱾ ᱦᱳᱭ᱾ ᱟᱫᱚ ᱢᱟᱲᱟᱝ ᱨᱮ ᱠᱟᱹᱢᱤ ᱠᱟᱛᱷᱟ᱾ ᱦᱳᱭ᱾ ᱫᱟᱜ ᱫᱤᱱ ᱠᱚ ᱮᱦᱚᱵᱮᱜᱼᱟ ᱠᱚ, ᱫᱟᱜ ᱥᱮᱴᱮᱨ ᱴᱷᱤᱠ ᱠᱟᱛᱮ᱾ ᱦᱳᱭ, ᱦᱳᱭ᱾ ᱟᱨ ᱱᱤᱛᱚᱜ ᱢᱟ ᱱᱟᱦᱟᱜ ᱵᱟᱭ ᱠᱚᱢᱯᱞᱤᱴᱚᱜ ᱞᱮᱠᱟ ᱵᱩᱡᱷᱟᱹᱜ ᱠᱟᱱᱟ ᱱᱚᱣᱟ ᱫᱟᱜ ᱱᱤᱛᱚᱜ ᱫᱚ ᱡᱟᱹᱯᱩᱫ ᱟᱨ ᱚᱠᱟ ᱨᱮᱜᱮ ᱠᱚᱢᱯᱞᱤᱴᱚᱜᱼᱟ? ᱵᱟᱭ ᱠᱚᱢᱯᱞᱤᱴᱚᱜᱼᱟ, ᱦᱮᱸ ᱪᱮ? ᱠᱚᱢᱯᱞᱤᱴᱚᱜᱼᱟ ᱱᱤᱛᱚᱜ ᱫᱚ᱾ ᱦᱳᱭ, ᱦᱳᱭ᱾ ᱴᱷᱤᱠ ᱜᱮᱭᱟ, ᱱᱚᱰᱮ ᱱᱚᱜᱼᱚ ᱱᱚᱝᱠᱟ ᱠᱤᱱ ᱞᱟᱹᱭ ᱦᱚᱪᱚ ᱠᱮᱜᱼᱟ ᱱᱩᱠᱤᱱ ᱫᱟᱫᱟ ᱛᱟᱹᱠᱤᱱ ᱦᱟᱸᱜ, ᱦᱮᱸ ᱪᱮ? ᱟᱨ ᱱᱚᱰᱮ ᱯᱩᱞᱤᱥ ᱯᱨᱚᱥᱟᱥᱚᱱ ᱯᱟᱦᱴᱟ ᱥᱮᱫ ᱠᱷᱚᱱ ᱦᱚᱸ ᱪᱮᱫ ᱦᱚᱸ ᱱᱚᱰᱮ ᱵᱟᱹᱪᱩᱜ ᱟᱹᱱᱤᱡ ᱥᱩᱵᱤᱫᱷᱟ ᱜᱮ᱾ ᱚᱱᱟ ᱥᱟᱶ ᱥᱟᱶᱛᱮ ᱱᱚᱰᱮ ᱯᱟᱵᱽᱞᱤᱠ ᱠᱚ ᱟᱹᱰᱤ ᱡᱳᱨ ᱱᱟᱦᱟᱜ ᱠᱚ ᱦᱚᱞᱚ ᱠᱚᱪᱚᱜ ᱠᱟᱱᱟ ᱛᱟᱵᱚ, ᱟᱨ ᱦᱤᱡᱩᱜ ᱠᱟᱱ ᱫᱤᱱ ᱨᱮ ᱱᱚᱝᱠᱟ ᱜᱮ ᱟᱨᱦᱚᱸ ᱟᱭᱢᱟ ᱡᱟᱭᱜᱟ ᱨᱮ ᱡᱩᱫᱤ ᱱᱚᱝᱠᱟ ᱜᱮ ᱦᱩᱭᱩᱜᱼᱟ, ᱪᱮᱫ ᱞᱮᱠᱟ ᱨᱮ ᱟᱨᱦᱚᱸ ᱢᱟᱲᱟᱝ ᱥᱮᱱ ᱵᱚ ᱞᱟᱦᱟ ᱫᱟᱲᱮᱭᱟᱜᱼᱟ? ᱛᱚ ᱱᱚᱰᱮ ᱠᱷᱚᱱ ᱜᱮ ᱴᱷᱤᱠᱟᱹ ᱢᱟ ᱛᱤᱱᱟᱹᱜ ᱰᱷᱤᱞᱟᱹ ᱠᱚ ᱠᱟᱹᱢᱤ ᱠᱟᱱᱟ ᱠᱚᱱᱴᱨᱟᱠᱴᱚᱨ ᱠᱚ, ᱡᱟᱦᱟᱸ ᱪᱮ ᱱᱚᱰᱮ ᱱᱤᱛᱚᱜ ᱳᱰᱤᱥᱟ ᱨᱮ ᱢᱳᱫᱤ ᱥᱚᱨᱠᱟᱨ ᱡᱟᱦᱟᱸ ᱛᱤᱱᱟᱹᱜ ᱨᱟᱡᱽ ᱪᱟᱹᱞᱩ ᱠᱟᱛᱮᱫ ᱟᱨ ᱱᱤᱛᱚᱜ ᱢᱳᱦᱚᱱ ᱥᱚᱨᱠᱟᱨ ᱦᱚᱸ ᱨᱟᱡᱽ ᱪᱟᱹᱞᱩ ᱠᱟᱛᱮᱫ ᱛᱟᱵᱚᱱ ᱪᱮᱫ ᱦᱚᱸ ᱠᱚᱢᱯᱞᱤᱴ ᱫᱚ ᱵᱟᱹᱪᱩᱜ ᱟᱹᱱᱤᱡ, ᱟᱫᱷᱟ ᱩᱫᱷᱟᱹ ᱜᱮ ᱢᱮᱱᱟᱜᱼᱟ᱾ ᱟᱨ ᱱᱤᱛᱚᱜ ᱱᱚᱣᱟ ᱡᱟᱭᱜᱟ ᱨᱮ ᱱᱩᱱᱟᱹᱜ ᱫᱟᱜ ᱦᱤᱡᱩᱜ ᱠᱟᱱᱟ, ᱡᱟᱦᱟᱸ ᱪᱮ ᱯᱩᱨᱟᱹ ᱜᱟᱰᱟᱭ ᱵᱟᱱ ᱟᱠᱟᱫ ᱛᱟᱵᱚ, ᱟᱨ ᱱᱚᱰᱮ ᱦᱚᱲ ᱯᱟᱨᱚᱢ ᱡᱟᱠᱮ ᱢᱩᱥᱠᱤᱞᱚᱜ ᱠᱟᱱᱟ ᱠᱚ᱾ ᱛᱚ ᱴᱷᱤᱠ ᱜᱮᱭᱟ, ᱱᱚᱣᱟ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ, ᱟᱨ ᱢᱟᱲᱟᱝ ᱥᱮᱫ ᱪᱮᱫ ᱞᱮᱠᱟ ᱨᱮ ᱱᱚᱰᱮ ᱱᱟᱯᱟᱭᱚᱜᱼᱟ, ᱚᱱᱟ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱛᱚ ᱴᱷᱤᱠ ᱜᱮᱭᱟ, ᱟᱨᱦᱚᱸ ᱢᱤᱫᱴᱟᱝ ᱡᱟᱭᱜᱟ ᱨᱮ ᱦᱟᱸᱜ ᱵᱚ ᱥᱮᱴᱮᱨᱚᱜ ᱠᱟᱱᱟ, ᱛᱚ ᱛᱟᱺᱜᱤ ᱨᱮ ᱛᱟᱦᱮᱱ ᱢᱟ, let's ᱜᱳ᱾ ᱦᱚᱸ ᱜᱟᱛᱮ ᱠᱚ, ᱟᱨ ᱢᱤᱫᱴᱟᱝ ᱛᱟᱵᱚ ᱱᱚᱰᱮᱧ ᱞᱟᱹᱭ ᱥᱚᱫᱚᱨ ᱟᱵᱚᱱ ᱠᱟᱱᱟ, ᱡᱟᱦᱟᱸ ᱪᱮ ᱱᱚᱣᱟ ᱨᱟᱥᱛᱟ ᱯᱮ ᱧᱮᱞᱮᱜᱼᱟ, ᱵᱷᱟᱜᱟᱵᱚᱱᱫᱤ ᱠᱷᱚᱱ ᱦᱟᱸᱜ ᱱᱚᱣᱟ ᱵᱟᱱᱟᱰᱩᱝᱨᱤ ᱪᱟᱞᱟᱣ ᱠᱟᱱᱟ᱾ ᱱᱚᱣᱟ ᱡᱟᱦᱟᱸ ᱛᱤᱱᱟᱹᱜ ᱢᱟᱨᱟᱝ ᱛᱟᱵᱚ ᱨᱟᱥᱛᱟ ᱧᱮᱞᱚᱜ ᱠᱟᱱᱟ, ᱱᱚᱣᱟ ᱨᱟᱥᱛᱟ ᱨᱮ ᱪᱮ ᱛᱟᱵᱚ ᱜᱟᱹᱰᱤ ᱪᱟᱞᱟᱜᱼᱟ, ᱟᱨ ᱱᱚᱝᱠᱟ ᱜᱮ ᱡᱩᱫᱤ ᱮᱢᱵᱩᱞᱮᱱᱥ ᱠᱚ ᱦᱤᱡᱩᱜᱼᱟ ᱟᱨ ᱚᱱᱠᱟ ᱜᱮ ᱟᱨᱦᱚᱸ ᱟᱭᱢᱟ ᱦᱚᱲ ᱠᱚᱠᱚ ᱦᱮᱡ ᱥᱮᱴᱮᱨᱚᱜᱼᱟ ᱜᱟᱹᱰᱤ ᱛᱮ, ᱛᱚ ᱱᱚᱣᱟ ᱨᱟᱥᱛᱟ ᱨᱮᱢᱟ ᱞᱮᱸᱡᱮᱫ ᱧᱩᱨ ᱩᱛᱟᱹᱨᱚᱜ ᱠᱚ ᱵᱟᱹᱫᱽ ᱥᱮᱫ ᱯᱮ ᱧᱮᱞ ᱫᱟᱲᱮᱭᱟᱜ ᱠᱟᱱᱟ, ᱛᱤᱱᱟᱹᱜ ᱦᱩᱰᱤᱧ ᱨᱟᱥᱛᱟ ᱠᱟᱱᱟ, ᱦᱮᱸ ᱪᱮ? ᱱᱚᱣᱟ ᱨᱟᱥᱛᱟ ᱯᱮ ᱧᱮᱞᱮᱜᱼᱟ ᱱᱚᱜᱼᱚ ᱱᱚᱝᱠᱟ, ᱱᱤᱱᱟᱹᱜ ᱦᱚᱯᱚᱱ ᱦᱚᱯᱚᱱ ᱨᱟᱥᱛᱟ ᱠᱟᱱᱟ, ᱱᱚᱣᱟ ᱠᱷᱚᱱ ᱫᱚ ᱟᱞᱮᱭᱟᱜ ᱵᱟᱹᱭᱦᱟᱹᱲ ᱟᱲᱮ ᱟᱨᱦᱚᱸ ᱢᱟᱨᱟᱝᱟ ᱛᱟᱵᱚ, ᱴᱷᱤᱠ ᱜᱮᱭᱟ? ᱟᱨ ᱱᱚᱣᱟ ᱨᱟᱥᱛᱟ ᱨᱮ ᱛᱟᱵᱚ ᱥᱩᱸᱰᱤ ᱥᱟᱜᱟᱲ ᱦᱚᱸ ᱵᱟᱭ ᱫᱟᱹᱲ ᱫᱟᱲᱮᱭᱟᱜᱼᱟ ᱛᱟᱵᱚ, ᱩᱱᱟᱹᱜ ᱦᱩᱰᱤᱧ ᱨᱟᱥᱛᱟ ᱠᱟᱱᱟ, ᱡᱟᱦᱟᱸ ᱪᱮ ᱟᱹᱰᱤ ᱞᱟᱡᱟᱯᱟᱲᱟ ᱠᱟᱛᱷᱟ, ᱞᱟᱹᱭ ᱡᱚᱝ ᱦᱚᱸ ᱞᱟᱡᱟᱯᱟᱲᱟ ᱠᱟᱛᱷᱟ ᱠᱟᱱᱟ, ᱟᱹᱰᱤ ᱦᱩᱰᱤᱧ ᱨᱟᱥᱛᱟ ᱠᱟᱱᱟ ᱛᱟᱵᱚ᱾ ᱟᱨ ᱱᱚᱛᱮ ᱫᱚ ᱱᱟᱦᱟᱜ ᱛᱟᱵᱚ ᱦᱩᱭᱩᱜ ᱠᱟᱱᱟ ᱵᱷᱟᱜᱟᱵᱚᱱᱫᱤ ᱨᱟᱥᱛᱟ ᱠᱟᱱᱟ, ᱵᱷᱟᱜᱟᱵᱚᱱᱫᱤ ᱠᱷᱚᱱ ᱱᱚᱛᱮ ᱦᱮᱡ ᱟᱠᱟᱱᱟ᱾ ᱟᱨ ᱚᱱᱟ ᱥᱟᱶᱛᱮ ᱱᱚᱛᱮ ᱫᱚ ᱱᱟᱦᱟᱜ ᱛᱟᱵᱚ ᱦᱩᱭᱩᱜ ᱠᱟᱱᱟ ᱵᱟᱱᱟ ᱰᱩᱝᱨᱤ ᱱᱟᱦᱟᱜ, ᱴᱷᱤᱠ ᱜᱮᱭᱟ᱾ ᱛᱚ ᱩᱱᱟᱹᱜ ᱦᱩᱰᱤᱧ ᱨᱟᱥᱛᱟ ᱨᱮ ᱪᱮᱫ ᱞᱮᱠᱟ ᱨᱮ ᱜᱟᱹᱰᱤ ᱢᱚᱴᱚᱨ ᱦᱤᱡᱩᱜ ᱠᱟᱱᱟ, ᱪᱮᱫ ᱞᱮᱠᱟ ᱨᱮ ᱦᱚᱲ ᱠᱚ ᱦᱤᱡᱩᱜ ᱥᱮᱱᱚᱜ ᱠᱟᱱᱟ, ᱟᱯᱮ ᱚᱸᱰᱮ ᱠᱷᱚᱱᱟᱜ ᱴᱷᱤᱠᱟᱹᱭ ᱯᱮ ᱛᱟᱵᱚ, ᱴᱷᱤᱠ ᱜᱮᱭᱟ᱾ ᱛᱚ ᱴᱷᱤᱠ ᱜᱮᱭᱟ, ᱫᱮᱞᱟ ᱟᱨ ᱢᱤᱫᱴᱤᱡ ᱡᱟᱭᱜᱟ ᱱᱟᱦᱟᱜ ᱵᱚ ᱥᱮᱱᱚᱜ ᱠᱟᱱᱟ᱾ ᱛᱚ ᱜᱟᱛᱮ ᱠᱚ, ᱱᱚᱜᱼᱚ ᱱᱚᱝᱠᱟ ᱱᱟᱦᱟᱜ ᱵᱟᱱᱟ ᱰᱩᱝᱨᱤ ᱥᱮᱫ ᱱᱟᱦᱟᱜ ᱵᱚ ᱨᱩᱣᱟᱹᱲ ᱦᱤᱡᱩᱜ ᱠᱟᱱᱟ ᱛᱟᱵᱚ᱾ ᱟᱹᱰᱤ ᱢᱩᱥᱠᱤᱞ ᱞᱮᱠᱟ ᱞᱚᱥᱚᱫ ᱟᱠᱟᱱᱟ ᱱᱚᱰᱮ ᱦᱚᱸ, ᱡᱟᱦᱟᱸ ᱪᱮ ᱵᱟᱱᱟ ᱰᱩᱝᱨᱤ ᱠᱷᱚᱱ ᱨᱩᱫᱽ ᱜᱷᱩᱴᱩᱢ ᱦᱤᱡᱩᱜᱼᱟ, ᱡᱟᱦᱟᱸ ᱪᱮ ᱠᱟᱲᱠᱚ ᱴᱚᱞᱟᱢ ᱦᱤᱡᱩᱜᱼᱟ, ᱟᱹᱰᱤ ᱠᱷᱮᱪᱲᱟ ᱞᱚᱥᱚᱫ ᱟᱠᱟᱱᱟ ᱛᱟᱵᱚ, ᱡᱟᱦᱟᱸ ᱪᱮ ᱢᱟᱱᱮ ᱜᱟᱹᱰᱤ ᱯᱟᱨᱚᱢ ᱡᱟᱠᱮᱢ ᱢᱩᱥᱠᱤᱞᱚᱜᱼᱟ᱾ ᱟᱫᱚ ᱱᱤᱛᱚᱜ ᱫᱚ ᱫᱟᱜ ᱧᱩᱨ ᱧᱩᱨ ᱟᱠᱟᱫ ᱛᱮ ᱱᱟᱦᱟᱜ ᱚᱱᱟ ᱫᱚ ᱥᱚᱨ ᱠᱚᱫᱚ ᱱᱟᱦᱟᱜ ᱟᱹᱨᱩᱵ ᱥᱟᱯᱷᱟ ᱟᱠᱟᱫᱼᱟ᱾ ᱛᱚ ᱯᱟᱨᱚᱢ ᱠᱟᱱᱟ ᱱᱟᱦᱟᱜ ᱱᱟᱥᱮ ᱱᱟᱥᱮ, ᱛᱚ ᱯᱟᱨᱚᱢ ᱠᱟᱱᱟ ᱱᱟᱦᱟᱜ᱾ ᱟᱨ ᱡᱟᱦᱟᱸ ᱢᱮᱱ ᱨᱳᱰ ᱛᱮ ᱡᱩᱫᱤ ᱵᱚ ᱥᱮᱱᱚᱜᱼᱟ, ᱵᱷᱤᱛᱟᱹᱨᱟᱢᱫᱟ ᱠᱷᱚᱱ ᱰᱟᱭᱨᱮᱠᱴ ᱡᱩᱫᱤ ᱡᱷᱚᱨᱟᱰᱤ ᱵᱚ ᱥᱮᱱᱚᱜᱼᱟ, ᱮᱱᱠᱷᱟᱱ ᱫᱚ ᱵᱷᱟᱜᱟᱵᱟᱸᱫᱤ ᱨᱮ ᱨᱟᱹᱯᱩᱫ ᱟᱠᱟᱫ ᱛᱟᱵᱚ, ᱚᱱᱛᱮ ᱵᱟᱵᱚ ᱥᱮᱱ ᱫᱟᱲᱮᱭᱟᱜᱼᱟ᱾ ᱟᱨ ᱱᱤᱠᱟᱹ ᱛᱮᱫᱚ ᱱᱟᱦᱟᱜ ᱞᱚᱥᱚᱫ ᱦᱟᱞᱠᱟ ᱫᱷᱟᱨᱟ ᱢᱮᱱᱟᱜᱼᱟ, ᱪᱮᱫᱟᱜ ᱥᱮ ᱫᱟᱜ ᱡᱩᱫᱤ ᱵᱚᱱᱫᱟᱭ ᱮᱱᱠᱷᱟᱱ ᱯᱩᱨᱟᱹ ᱞᱚᱥᱚᱫᱚᱜᱼᱟ, ᱡᱩᱫᱤ ᱫᱟᱜ ᱮ ᱪᱟᱹᱞᱩ ᱠᱟᱜᱼᱟ ᱠᱚᱱᱴᱤᱱᱤᱭᱩ, ᱮᱱᱠᱷᱟᱱ ᱫᱚ ᱱᱟᱦᱟᱜ ᱩᱱᱟᱹᱜ ᱫᱚ ᱵᱟᱭ ᱛᱷᱟᱹᱞᱤᱜ ᱠᱟᱱᱟ ᱜᱟᱹᱰᱤ ᱠᱚᱫᱚ, ᱪᱮᱫᱟᱜ ᱥᱮ ᱚᱱᱟ ᱞᱚᱥᱚᱫ ᱠᱚᱢᱟ ᱱᱟᱦᱟᱜ ᱟᱹᱨᱩᱵ ᱥᱟᱯᱷᱟᱭᱮᱜᱼᱟ᱾ ᱛᱚ ᱤᱱᱠᱟᱹ ᱛᱮᱜᱮ ᱱᱟᱦᱟᱜ ᱛᱟᱵᱚᱧ ᱯᱟᱨᱚᱢ ᱦᱮᱡ ᱮᱱᱟ ᱟᱨ ᱱᱤᱛᱚᱜ ᱫᱚ ᱚᱲᱟᱜ ᱥᱮᱫ ᱤᱧ ᱥᱮᱴᱮᱨᱚᱜ ᱠᱟᱱᱟ᱾ ᱛᱚ ᱴᱷᱤᱠ ᱜᱮᱭᱟ ᱱᱟᱦᱟᱜ, ᱟᱨ ᱢᱤᱫᱴᱤᱡ ᱡᱟᱭᱜᱟ ᱨᱤᱧ ᱫᱮᱠᱷᱟᱣ ᱟᱵᱚᱱ ᱠᱟᱱᱟ ᱛᱤᱱᱟᱹᱜ ᱚᱸᱰᱮ ᱦᱚᱸ ᱱᱟᱦᱟᱜ ᱫᱟᱜ ᱥᱟᱨᱮᱲ ᱟᱠᱟᱱᱟ, ᱚᱸᱰᱮ ᱜᱮᱵᱚᱱ ᱧᱮᱞᱟ᱾ ᱛᱚ ᱪᱚᱞᱚ ᱚᱸᱰᱮ ᱜᱮ ᱛᱟᱺᱜᱤ ᱨᱮ ᱛᱟᱦᱮᱸ ᱠᱚᱜ ᱢᱟ᱾ Let's go. ᱦᱚᱸ ᱜᱟᱛᱮ ᱠᱚ, ᱯᱷᱟᱭᱱᱟᱞᱤ ᱟᱨᱦᱚᱸ ᱢᱤᱫᱴᱤᱡ ᱡᱟᱭᱜᱟ ᱱᱟᱦᱟᱜ ᱵᱚ ᱥᱮᱴᱮᱨ ᱟᱠᱟᱱᱟ, ᱡᱟᱦᱟᱸ ᱪᱮ ᱱᱚᱣᱟ ᱫᱚ ᱵᱷᱤᱛᱟᱹᱨᱟᱢᱫᱟ ᱛᱟᱵᱚ, ᱵᱷᱤᱛᱟᱹᱨᱟᱢᱫᱟ ᱟᱹᱛᱩ ᱢᱩᱪᱟᱹᱫ ᱨᱮ ᱱᱟᱦᱟᱜ ᱡᱟᱦᱟᱸ ᱯᱳᱞ ᱠᱚ ᱵᱮᱱᱟᱣᱮᱫᱼᱟ, ᱱᱚᱛᱮ ᱨᱮ ᱡᱟᱦᱟᱸ ᱯᱳᱞ ᱱᱟᱦᱟᱜ ᱠᱚ ᱵᱮᱱᱟᱣᱮᱫᱼᱟ ᱛᱟᱵᱚ, ᱦᱮᱸ ᱪᱮ, ᱢᱟᱲᱟᱝ ᱵᱞᱚᱜ ᱨᱤᱧ ᱫᱮᱠᱷᱟᱣ ᱞᱮᱫ ᱛᱟᱦᱮᱸᱫ᱾ ᱟᱨ ᱚᱱᱟ ᱯᱳᱞ ᱪᱮᱛᱟᱱ ᱛᱮ ᱛᱮᱦᱮᱧ ᱛᱟᱵᱚ ᱟᱨᱦᱚᱸ ᱞᱟᱞᱮ ᱪᱟᱯᱮ, ᱢᱟᱲᱟᱝ ᱠᱷᱚᱱ ᱫᱚ ᱛᱮᱦᱮᱧ ᱯᱩᱨᱟᱹ ᱫᱟᱜ ᱟᱨᱦᱚᱸ ᱯᱩᱨᱟᱹ ᱞᱤᱸᱡᱤᱱ ᱠᱟᱱᱟ᱾ ᱟᱨ ᱮᱱᱟᱝ ᱫᱚ ᱱᱟᱦᱟᱜ ᱛᱟᱵᱚ ᱚᱱᱟ ᱫᱟᱨᱮ ᱡᱟᱦᱟᱸ ᱠᱟᱹᱣᱦᱟᱹ ᱫᱟᱨᱮ ᱢᱮᱱᱟᱜᱼᱟ, ᱠᱟᱹᱣᱦᱟᱹ ᱫᱟᱨᱮ ᱦᱟᱱᱟ ᱯᱟᱦᱴᱟ ᱛᱮ ᱯᱩᱨᱟᱹ ᱫᱟᱜ ᱞᱤᱸᱡᱤ ᱯᱟᱨᱚᱢᱚᱜ ᱠᱟᱱᱟ ᱛᱟᱦᱮᱸᱫ, ᱱᱤᱛᱚᱜ ᱫᱚ ᱚᱨᱦᱟᱣ ᱧᱚᱜ ᱠᱟᱱᱟ, ᱱᱟᱥᱮᱱᱟᱜ ᱠᱚᱢ ᱧᱚᱜ ᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱫᱟᱜ ᱯᱩᱨᱟᱹ ᱨᱟᱥᱛᱟ ᱪᱮᱛᱟᱱ ᱛᱮ ᱛᱟᱵᱚ ᱜᱟᱹᱰᱤ ᱢᱚᱴᱚᱨ ᱪᱮᱫ ᱦᱚᱸ ᱵᱟᱭ ᱯᱟᱨᱚᱢᱚᱜ ᱠᱟᱱᱟ᱾ ᱟᱨ ᱚᱱᱟ ᱦᱟᱱᱟ ᱢᱟᱲᱟᱝ ᱨᱮ ᱦᱟᱸᱜ ᱡᱟᱦᱟᱸ ᱯᱳᱞ ᱢᱮᱱᱟᱜᱼᱟ, ᱚᱸᱰᱮ ᱦᱚᱸ ᱯᱩᱨᱟᱹ ᱞᱟᱸᱫᱩᱲ ᱪᱟᱵᱟ ᱦᱩᱭ ᱟᱠᱟᱱᱟ ᱱᱟᱦᱟᱜ᱾ ᱚᱸᱰᱮ ᱯᱟᱨᱚᱢᱚᱜ ᱞᱟᱹᱜᱤᱫ ᱟᱹᱰᱤ ᱢᱩᱥᱠᱤᱞ᱾ ᱡᱟᱦᱟᱸ ᱛᱤᱱᱟᱹᱜ ᱵᱚᱥ ᱠᱚ ᱦᱤᱡᱩᱜ ᱠᱟᱱᱟ, ᱡᱟᱦᱟᱸ ᱛᱤᱱᱟᱹᱜ ᱡᱮᱴ ᱴᱟᱺᱰᱤ ᱠᱷᱚᱱ ᱨᱟᱭᱨᱚᱝᱯᱩᱨ ᱫᱟᱹᱲᱮᱜ ᱠᱟᱱ ᱵᱚᱥ, ᱵᱤᱡᱩ ᱜᱟᱹᱰᱤ ᱠᱚ, ᱟᱯᱩ ᱵᱚᱥ ᱠᱚ, ᱪᱮᱫ ᱦᱚᱸ ᱵᱟᱭ ᱪᱟᱞᱟᱜ ᱠᱟᱱᱟ ᱛᱟᱵᱚ, ᱦᱮᱸ ᱪᱮ? ᱟᱨ ᱚᱱᱟ ᱥᱟᱶ ᱥᱟᱶᱛᱮ ᱡᱟᱦᱟᱱᱟᱜ ᱟᱥᱱᱟ ᱠᱷᱚᱱ ᱵᱚᱦᱚᱲᱫᱟ ᱛᱟᱵᱚ ᱞᱚᱠᱷᱢᱤ ᱵᱚᱥ ᱮ ᱫᱟᱹᱲᱮᱜᱼᱟ, ᱚᱱᱟ ᱦᱚᱸ ᱵᱟᱭ ᱫᱟᱹᱲ ᱞᱮᱜᱼᱟ ᱛᱮᱦᱮᱧ ᱫᱚ, ᱚᱱᱟ ᱦᱚᱸᱭ ᱨᱩᱣᱟᱹᱲ ᱠᱮᱜᱼᱟ ᱛᱟᱵᱚ᱾ ᱟᱨ ᱡᱟᱦᱟᱸ ᱛᱤᱱᱟᱹᱜ ᱦᱚᱲ ᱠᱚᱠᱚ ᱦᱤᱡᱩᱜ ᱠᱟᱱᱟ ᱦᱟᱱᱛᱮ ᱠᱷᱚᱱ ᱟᱨ ᱱᱚᱛᱮ ᱠᱷᱚᱱ ᱦᱚᱸᱠᱚ ᱦᱤᱡᱩᱜ ᱠᱟᱱᱟ, ᱩᱱᱠᱩ ᱢᱟᱱᱮ ᱱᱚᱣᱟ ᱜᱟᱰᱟ ᱠᱷᱚᱱ ᱦᱟᱸᱜ ᱵᱟᱠᱚ ᱯᱟᱨᱚᱢ ᱫᱟᱲᱮᱭᱟᱜ ᱠᱟᱱᱟ᱾ ᱛᱮᱦᱮᱧ ᱫᱚ ᱯᱩᱨᱟᱹ ᱞᱟᱞᱮ ᱪᱟᱯᱮ ᱫᱟᱜ ᱛᱟᱵᱚ ᱞᱤᱸᱡᱤᱱ ᱠᱟᱱᱟ ᱯᱩᱨᱟᱹ᱾ ᱟᱨ ᱢᱟᱲᱟᱝ ᱥᱮᱱ ᱵᱚᱱ ᱧᱮᱞᱮᱜᱼᱟ, ᱚᱱᱛᱮ ᱦᱟᱸᱜ ᱵᱚ ᱥᱮᱱᱚᱜ ᱠᱟᱱᱟ, ᱛᱤᱱᱟᱹᱜ ᱡᱳᱨ ᱟᱨᱦᱚᱸ ᱫᱟᱜ ᱛᱮ ᱞᱤᱸᱡᱤᱱ ᱠᱟᱱᱟ ᱚᱱᱟ ᱵᱚ ᱧᱮᱞᱮᱜᱼᱟ᱾ ᱟᱨ ᱱᱚᱛᱮ ᱰᱮᱢ ᱞᱮᱠᱟᱭ ᱯᱮᱨᱮᱡ ᱟᱠᱟᱫ ᱛᱟᱵᱚ, ᱱᱚᱜᱼᱚᱭ ᱯᱩᱨᱟᱹ ᱞᱮᱲᱮᱢ ᱞᱮᱲᱮᱢ ᱱᱚᱛᱮ ᱦᱚᱸᱭ ᱯᱮᱨᱮᱡ ᱟᱠᱟᱫ, ᱯᱩᱨᱟᱹ ᱞᱟᱞᱮ ᱪᱟᱯᱮᱜ ᱠᱟᱱᱟ, ᱫᱟᱜ ᱫᱚ ᱪᱮᱛᱟᱱ ᱛᱮ ᱞᱤᱸᱡᱤᱱ ᱠᱟᱱᱟ᱾ ᱟᱨ ᱱᱚᱰᱮ ᱱᱟᱦᱟᱜ ᱡᱟᱦᱟᱸ ᱛᱤᱱᱟᱹᱜ ᱧᱮᱞ ᱫᱟᱲᱮᱭᱟᱜ ᱠᱟᱱᱟ, ᱯᱩᱨᱟᱹ ᱠᱟᱹᱢᱤ ᱠᱟᱱᱟ ᱠᱚ ᱱᱟᱦᱟᱜ ᱱᱚᱰᱮ ᱠᱚᱱᱴᱨᱟᱠᱴᱚᱨ ᱠᱚ ᱛᱟᱵᱚ ᱱᱚᱰᱮ ᱯᱩᱨᱟᱹ ᱰᱷᱤᱞᱟᱹ ᱠᱚ ᱠᱟᱹᱢᱤ ᱠᱟᱱᱟ, ᱢᱟᱱᱮ ᱵᱟᱠᱚ ᱢᱮᱫ ᱞᱩᱛᱩᱨᱟᱜ ᱠᱟᱱᱟ, ᱵᱟᱠᱚ ᱵᱩᱡᱽ ᱫᱟᱲᱮᱭᱟᱜ ᱠᱟᱱᱟ᱾ ᱟᱨ ᱱᱚᱣᱟ ᱫᱟᱜ ᱥᱤᱡᱮᱱ ᱨᱮ ᱱᱟᱦᱟᱜ ᱠᱚ ᱮᱦᱚᱵ ᱟᱠᱟᱫ ᱛᱟᱵᱚ, ᱱᱤᱭᱟᱹ ᱫᱷᱟᱣ ᱢᱟ ᱦᱟᱸᱜ ᱯᱩᱨᱟᱹᱣ ᱜᱮ ᱵᱟᱠᱚ ᱯᱩᱨᱟᱹᱣ ᱫᱟᱲᱮᱭᱟᱜᱼᱟ᱾ ᱟᱨ ᱪᱮᱫᱟᱜ ᱥᱮ ᱱᱤᱛᱚᱜ ᱢᱟ ᱫᱟᱜ ᱱᱟᱦᱟᱜ ᱠᱚᱱᱴᱤᱱᱤᱭᱩ ᱜᱮ ᱛᱟᱦᱮᱱᱟ ᱱᱟᱦᱟᱜ, ᱟᱨᱦᱚᱸ ᱦᱤᱡᱩᱜ ᱠᱟᱱ ᱫᱤᱱ ᱨᱮ ᱟᱨᱦᱚᱸ ᱜᱟᱯᱟ ᱢᱮᱭᱟᱝ ᱱᱟᱦᱟᱜ ᱟᱨᱦᱚᱸ ᱫᱟᱜ ᱢᱮᱱᱟᱜ ᱜᱮᱭᱟ᱾ ᱟᱨ ᱱᱚᱣᱟ ᱫᱟᱜ ᱡᱟᱹᱯᱩᱫ ᱫᱤᱱ ᱨᱮ ᱱᱚᱣᱟ ᱯᱳᱞ ᱦᱩᱭ ᱦᱚᱸ ᱵᱟᱭ ᱦᱩᱭᱩᱜᱼᱟ ᱛᱟᱵᱚ, ᱱᱚᱝᱠᱟ ᱜᱮ ᱟᱫᱷᱟᱨ ᱜᱮ ᱛᱟᱦᱮᱸ ᱠᱚᱜᱼᱟ ᱱᱟᱦᱟᱜ ᱢᱤᱫ ᱥᱮᱨᱢᱟ ᱫᱤᱱ᱾ ᱟᱨ ᱱᱚᱰᱮ ᱱᱟᱦᱟᱜ ᱟᱠᱟᱱᱟ᱾ ᱟᱨ ᱱᱚᱜᱼᱚᱭ ᱢᱟᱲᱟᱝ ᱡᱟᱹᱯᱩᱫ ᱨᱮ ᱦᱟᱹᱠᱩ ᱠᱚ ᱟᱹᱰᱤ ᱡᱳᱨ ᱠᱚ ᱧᱟᱢ ᱵᱟᱲᱟᱭᱮᱱ ᱜᱮᱭᱟ᱾ ᱟᱨ ᱱᱤᱭᱟᱹ ᱫᱷᱟᱣ ᱫᱚ ᱱᱟᱦᱟᱜ ᱢᱚᱱᱮ ᱠᱚᱨᱚ ᱡᱮ ᱡᱟᱦᱟᱸᱭ ᱜᱮ ᱵᱷᱤᱛᱟᱹᱨ ᱨᱮ ᱡᱩᱫᱤ ᱨᱩᱣᱟᱹ ᱟᱨ ᱟᱨᱟᱢᱵᱷᱚ ᱡᱩᱫᱤ ᱢᱮᱰᱤᱠᱟᱞ ᱠᱚ ᱤᱫᱤᱭᱮᱭᱟ, ᱟᱹᱰᱤ ᱥᱟᱺᱜᱤᱧ ᱛᱟᱵᱚ, ᱢᱟᱱᱮ ᱦᱤᱥᱟᱹᱵ ᱞᱮᱠᱷᱟᱱ ᱱᱚᱰᱮ 500 ᱢᱤᱴᱟᱨ ᱜᱟᱱ ᱚᱥᱟᱨ ᱛᱮ ᱫᱟᱜ ᱛᱟᱵᱚ ᱞᱤᱸᱡᱤ ᱯᱟᱨᱚᱢ ᱠᱟᱱᱟ, ᱡᱟᱦᱟᱸ ᱪᱮ ᱨᱟᱥᱛᱟ ᱪᱮᱛᱟᱱ ᱛᱮ᱾ ᱟᱨ ᱱᱚᱰᱮ ᱡᱟᱦᱟᱸ ᱛᱤᱱᱟᱹᱜ ᱱᱟᱦᱟᱜ ᱱᱚᱰᱮ ᱠᱚ ᱠᱟᱹᱢᱤ ᱠᱟᱱᱟ, ᱟᱹᱰᱤ ᱡᱳᱨ ᱠᱚ ᱚᱥᱩᱵᱤᱫᱷᱟᱜ ᱠᱟᱱᱟ᱾ ᱢᱟᱨᱟᱝ ᱢᱟᱨᱟᱝ ᱛᱚ ᱱᱚᱜᱼᱚ ᱱᱚᱝᱠᱟ ᱟᱹᱰᱤ ᱦᱩᱸᱥᱤᱭᱟᱨ ᱠᱚ ᱯᱟᱨᱚᱢᱚᱜ ᱠᱟᱱᱟ ᱱᱟᱦᱟᱜ, ᱜᱤᱫᱟᱹᱨ ᱯᱤᱫᱟᱹᱨ ᱱᱟᱦᱟᱜ ᱠᱤᱱ ᱪᱮᱫ ᱦᱚᱸ ᱵᱟᱠᱚ ᱫᱷᱮᱭᱟᱱᱟᱜ ᱠᱟᱱᱟ ᱛᱟᱵᱚ, ᱱᱚᱰᱮ ᱪᱮᱫ ᱞᱮᱠᱟ ᱨᱮ ᱦᱩᱭᱩᱜᱼᱟ, ᱚᱱᱟ ᱦᱚᱸ ᱵᱟᱠᱚ ᱦᱩᱭ ᱫᱟᱲᱮᱭᱟᱜ ᱠᱟᱱᱟ᱾ ᱟᱨ ᱱᱤᱛᱚᱜ ᱫᱷᱟᱹᱨᱤᱡ ᱟᱫᱷᱟ ᱜᱮ ᱱᱟᱦᱟᱜ ᱠᱟᱹᱢᱤ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱫᱮᱞᱟ ᱢᱟᱲᱟᱝ ᱥᱮᱫ ᱵᱚᱱ ᱪᱟᱞᱟᱜ ᱠᱟᱱᱟ᱾ ᱛᱚ ᱴᱷᱤᱠ ᱜᱮᱭᱟ, ᱱᱚᱜᱼᱚ ᱱᱚᱝᱠᱟ ᱠᱚᱱᱴᱤᱱᱤᱭᱩ ᱛᱟᱦᱮᱱ ᱯᱮ ᱛᱟᱵᱚ᱾ ᱟᱨ ᱱᱤᱭᱟᱹ ᱫᱷᱟᱣ ᱱᱚᱜᱼᱚ ᱱᱚᱝᱠᱟ ᱛᱟᱵᱚ ᱵᱷᱚᱭᱚᱝᱠᱚᱨ ᱦᱩᱭ ᱟᱠᱟᱱᱟ, ᱫᱟᱜ ᱫᱚ ᱯᱩᱨᱟᱹ ᱚᱱᱟ ᱟᱦᱟᱨ ᱟᱨ ᱱᱚᱣᱟ ᱵᱟᱹᱫᱽ ᱯᱩᱨᱟᱹ ᱪᱮᱛᱟᱱ ᱛᱮ ᱫᱟᱜ ᱞᱤᱸᱡᱤᱱ ᱠᱟᱱᱟ᱾ ᱱᱚᱜᱼᱚ ᱱᱚᱝᱠᱟ ᱯᱩᱨᱟᱹ ᱧᱮᱞ ᱫᱟᱲᱮᱭᱟᱜ ᱠᱟᱱ ᱞᱟᱞᱮ ᱪᱟᱯᱮ ᱯᱟᱨᱚᱢᱚᱜ ᱠᱟᱱᱟ ᱛᱟᱵᱚ ᱱᱚᱜᱼᱚ ᱱᱚᱝᱠᱟ ᱫᱟᱜ᱾ ᱟᱨ ᱯᱩᱨᱟᱹ ᱞᱮᱲᱮᱢ ᱞᱮᱲᱮᱢ ᱫᱟᱜ ᱯᱮᱨᱮᱡ ᱟᱠᱟᱱᱟ, ᱯᱩᱨᱟᱹ ᱨᱟᱥᱛᱟ ᱪᱮᱛᱟᱱ ᱛᱮ ᱫᱟᱜ ᱞᱤᱸᱡᱤᱱ ᱠᱟᱱᱟ ᱱᱚᱜᱼᱚ ᱱᱚᱝᱠᱟ, ᱦᱮᱸ ᱪᱮ? ᱟᱨ ᱱᱚᱛᱮ ᱯᱮ ᱧᱮᱞ ᱫᱟᱲᱮᱭᱟᱜ ᱠᱟᱱᱟ ᱱᱚᱣᱟ ᱢᱩᱰᱷᱟᱹᱫ ᱠᱚ ᱛᱟᱵᱚ, ᱱᱚᱣᱟ ᱠᱚᱨᱮ ᱱᱟᱜ ᱢᱮᱱᱟᱜᱼᱟ, ᱱᱚᱣᱟ ᱢᱩᱰᱷᱟᱹᱫ ᱠᱚ ᱟᱹᱛᱩ ᱟᱹᱜᱩ ᱟᱠᱟᱫᱼᱟ ᱦᱟᱱᱛᱮ ᱠᱷᱚᱱᱟᱜ, ᱴᱷᱤᱠ ᱜᱮᱭᱟ? ᱪᱮᱫᱟᱜ ᱥᱮ ᱟᱨ ᱟᱫᱷᱟ ᱫᱷᱟᱨᱟ ᱱᱚᱣᱟ ᱠᱚᱨᱮ ᱠᱚ ᱢᱟᱜ ᱞᱮᱫᱼᱟ ᱛᱟᱦᱮᱱ᱾ ᱛᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱞᱤᱸᱡᱤᱱ ᱠᱟᱱᱟ ᱯᱩᱨᱟᱹ ᱜᱮ ᱫᱟᱜ ᱫᱚ᱾ ᱯᱩᱨᱟᱹ ᱠᱞᱤᱭᱟᱨ᱾ ᱱᱚᱰᱮ ᱯᱩᱨᱟᱹ ᱠᱷᱚᱫᱚᱭᱟ ᱛᱟᱵᱚ ᱱᱚᱰᱮ ᱫᱚ᱾ ᱟᱫᱷᱟ ᱫᱷᱟᱨᱟ ᱠᱚ ᱯᱟᱨᱚᱢᱚᱜ ᱠᱟᱱᱟ, ᱦᱟᱱᱛᱮ ᱫᱚ ᱵᱟᱠᱚ ᱵᱷᱚᱨᱥᱟᱭᱮᱫᱼᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱟᱹᱰᱤ ᱡᱳᱨ ᱜᱮ ᱟᱨ ᱱᱚᱣᱟ ᱞᱟᱛᱟᱨ ᱥᱮᱫᱟᱜ ᱵᱟᱹᱫᱽ ᱠᱚ ᱛᱟᱵᱚ ᱧᱮᱞ ᱯᱮ, ᱪᱮᱫ ᱞᱮᱠᱟ ᱰᱮᱢ ᱞᱮᱠᱟ ᱧᱮᱞᱚᱜ ᱠᱟᱱᱟ ᱱᱚᱛᱮ ᱦᱚᱸ᱾ ᱯᱩᱨᱟᱹ ᱵᱷᱮᱜᱟᱨ ᱜᱮ ᱱᱟᱦᱟᱜ ᱱᱚᱛᱮ ᱦᱚᱸ ᱯᱮᱨᱮᱡ ᱟᱠᱟᱱᱟ ᱟᱨ ᱞᱤᱸᱡᱤᱱ ᱠᱟᱱᱟ᱾ ᱟᱨ ᱢᱟᱲᱟᱝ ᱥᱮᱱ ᱵᱚᱱ ᱧᱮᱞᱮᱜᱼᱟ ᱱᱟᱦᱟᱜ, ᱱᱚᱰᱮ ᱛᱟᱵᱚ ᱴᱷᱮᱞᱟᱣ ᱠᱟᱱᱟ, ᱛᱟᱲᱟᱢ ᱛᱮᱫᱚ ᱟᱹᱰᱤ ᱢᱩᱥᱠᱤᱞ ᱠᱟᱱᱟ ᱱᱟᱦᱟᱜ ᱯᱟᱨᱚᱢᱚᱜ᱾ ᱟᱨ ᱮᱱᱟᱝ ᱫᱚ ᱫᱟᱜ ᱰᱷᱮᱨ ᱜᱮ ᱛᱟᱦᱮᱱ, ᱱᱚᱣᱟ ᱠᱚᱨᱮ ᱫᱚ ᱵᱟᱭ ᱯᱟᱨᱚᱢ ᱠᱟᱱᱟ ᱛᱟᱦᱮᱱ᱾ ᱱᱚᱜᱼᱚ ᱱᱚᱝᱠᱟ ᱪᱮᱫ ᱞᱮᱠᱟ ᱱᱚᱣᱟ ᱠᱚᱨᱮ ᱵᱮᱱᱟᱣ ᱟᱠᱟᱱᱟ, ᱵᱚᱱᱱᱟ ᱟᱠᱟᱱᱟ ᱛᱟᱵᱚ ᱯᱩᱨᱟᱹ᱾ ᱟᱞᱮ ᱟᱹᱛᱩ ᱛᱟᱞᱟ ᱛᱮᱯᱮ ᱯᱟᱨᱚᱢ ᱦᱤᱡᱩᱜᱼᱟ ᱛᱟᱵᱚ, ᱡᱷᱚᱨᱟᱰᱤ ᱥᱮᱫ ᱠᱚᱯᱮ ᱥᱮᱱᱚᱜᱼᱟ, ᱵᱟᱠᱷᱟᱱ ᱡᱩᱫᱤ ᱟᱨ ᱱᱚᱰᱮ ᱱᱟᱦᱟᱜ ᱱᱟᱥᱮᱱᱟᱜ ᱢᱟᱢᱚ ᱵᱚ ᱠᱩᱞᱤ ᱧᱚᱜᱮᱭᱟ᱾ ᱢᱟᱢᱚ, ᱢᱟᱥᱮ ᱱᱚᱰᱮ ᱞᱟᱹᱭ ᱧᱚᱜ ᱵᱤᱱ, ᱯᱳᱞ ᱨᱮᱭᱟᱜ ᱪᱮᱫ ᱞᱮᱠᱟ ᱚᱥᱩᱵᱤᱫᱷᱟ ᱦᱩᱭᱩᱜ ᱠᱟᱱᱟ? ᱟᱹᱰᱤ ᱚᱥᱩᱵᱤᱫᱷᱟ ᱦᱩᱭᱩᱜ ᱠᱟᱱᱟ, ᱱᱤᱛᱚᱜ ᱜᱟᱹᱰᱤ ᱢᱚᱴᱚᱨ ᱦᱚᱸ ᱵᱟᱭ ᱯᱟᱨᱚᱢᱚᱜ ᱠᱟᱱᱟ᱾ ᱟᱪᱪᱷᱟ᱾ ᱨᱩᱣᱟᱹᱜ ᱦᱚᱲ ᱠᱚ ᱡᱟᱦᱟᱸᱭ ᱠᱚ ᱨᱩᱣᱟᱹᱜ ᱠᱟᱱᱟ ᱪᱮ, ᱩᱱᱠᱩ ᱦᱚᱸ ᱮᱢᱵᱩᱞᱮᱱᱥ ᱦᱚᱸ ᱵᱟᱭ ᱦᱮᱡ ᱫᱟᱲᱮᱭᱟᱜ ᱠᱟᱱᱟ᱾ ᱚᱱᱟ ᱜᱟᱰᱟ ᱫᱚ ᱯᱩᱨᱟᱹ ᱵᱟᱱ ᱠᱟᱛᱮ ᱨᱟᱹᱯᱩᱫ ᱟᱠᱟᱱ ᱨᱟᱥᱛᱟ ᱠᱚ᱾ ᱟᱪᱪᱷᱟ᱾ ᱟᱫᱷᱟ ᱫᱚ ᱨᱟᱹᱯᱩᱫ ᱟᱠᱟᱱᱟ ᱟᱨ ᱟᱫᱷᱟ ᱫᱚ ᱯᱩᱨᱟᱹ ᱫᱟᱜ ᱜᱮ ᱮᱠᱫᱚᱢ ᱯᱩᱨᱟᱹ ᱪᱮᱦᱮᱞ ᱪᱮᱯᱮᱞ ᱯᱟᱨᱚᱢ ᱟᱠᱟᱱᱟ᱾ ᱟᱪᱪᱷᱟ, ᱟᱪᱪᱷᱟ᱾ ᱜᱟᱹᱰᱤ ᱢᱚᱴᱚᱨ ᱨᱮᱫᱚ ᱦᱮᱡ ᱟᱹᱰᱤ ᱢᱩᱥᱠᱤᱞ ᱪᱟᱵᱟᱜ ᱠᱟᱱᱟ᱾ ᱟᱪᱪᱷᱟ, ᱱᱚᱰᱮ ᱫᱤᱥᱚᱢ ᱦᱚᱲ ᱠᱚ ᱪᱮᱫ ᱵᱤᱱ ᱞᱟᱹᱭ ᱟᱠᱚᱣᱟ? ᱫᱤᱥᱚᱢ ᱦᱚᱲ ᱠᱚᱧ ᱞᱟᱹᱭᱟ, ᱱᱚᱣᱟ ᱜᱮ ᱪᱮᱫ ᱞᱮᱠᱟ ᱛᱮᱵᱚ ᱪᱮᱠᱟᱭᱟ, ᱱᱚᱣᱟ ᱯᱳᱞ ᱠᱚ ᱡᱚᱞᱫᱤ ᱫᱷᱟᱨᱟ ᱠᱚ ᱵᱮᱱᱟᱣ ᱢᱟ ᱢᱮᱱᱛᱮ ᱟᱵᱚ ᱢᱚᱦᱚᱱ ᱢᱟᱹᱡᱷᱤ ᱴᱷᱮᱱ ᱫᱚᱧ ᱢᱮᱱ ᱧᱚᱜ ᱢᱟ ᱠᱟᱹᱡ, ᱱᱚᱣᱟ ᱠᱚ ᱞᱟᱜᱮ ᱫᱷᱟᱨᱟ ᱜᱮ ᱵᱮᱱᱟᱜ ᱢᱟ, ᱱᱚᱝᱠᱟᱛᱮ ᱟᱹᱰᱤ ᱦᱚᱲᱟᱜ ᱯᱟᱵᱽᱞᱤᱠ ᱚᱥᱩᱵᱤᱫᱷᱟ ᱦᱩᱭᱩᱜ ᱠᱟᱱᱟ᱾ ᱦᱳᱭ, ᱟᱨ ᱱᱚᱰᱮ ᱡᱟᱦᱟᱸ ᱛᱤᱱᱟᱹᱜ ᱠᱚᱱᱴᱨᱟᱠᱴᱚᱨ ᱠᱚ, ᱱᱩᱠᱩ ᱪᱮᱫ ᱵᱤᱱ ᱢᱮᱛᱟ ᱠᱚᱣᱟ, ᱱᱩᱠᱩ ᱩᱱᱟᱹᱜ ᱰᱷᱤᱞᱟᱹ ᱠᱚ ᱠᱟᱹᱢᱤ ᱠᱟᱱᱟ ᱢᱮᱱᱛᱮ? ᱚᱱᱟ ᱠᱟᱛᱮ ᱱᱤᱛᱚᱜ ᱚᱱᱟ ᱫᱚ ᱢᱟᱲᱟᱝ ᱟᱵᱚ ᱥᱩᱢᱩᱝ ᱪᱮᱫ ᱵᱚᱱ ᱢᱮᱛᱟ ᱠᱚᱣᱟ, ᱚᱱᱟᱜᱮ ᱡᱚᱛᱚ ᱦᱚᱲ ᱢᱮᱱ ᱠᱟᱛᱮ ᱚᱱᱟ ᱫᱚᱞᱤᱧ ᱢᱮᱱᱟ, ᱟᱵᱚ ᱱᱩᱠᱩ ᱵᱚᱱ ᱡᱳᱨ ᱧᱚᱜ ᱠᱚᱣᱟ, ᱟᱵᱚ ᱵᱞᱚᱠ ᱨᱮ ᱥᱮᱱ ᱠᱟᱛᱮ ᱱᱚᱣᱟ ᱡᱤᱱᱤᱥ ᱪᱮᱫ ᱞᱟᱹᱜᱤᱫ ᱱᱚᱝᱠᱟ ᱦᱩᱭᱩᱜ ᱠᱟᱱᱟ? ᱴᱷᱤᱠ, ᱴᱷᱤᱠ᱾ ᱞᱟᱜᱮ ᱞᱟᱜᱮ ᱫᱚᱨᱠᱟᱨ ᱠᱟᱱᱟ ᱪᱮ ᱱᱚᱰᱮ ᱩᱱᱟᱹᱜ ᱯᱟᱵᱽᱞᱤᱠ ᱠᱚ ᱦᱚᱞᱚ ᱠᱚᱪᱚᱜ ᱠᱟᱱᱟ᱾ ᱦᱳᱭ, ᱦᱳᱭ᱾ ᱮᱢᱟᱨᱡᱮᱱᱥᱤ ᱨᱩᱣᱟᱹᱜ ᱠᱟᱱᱟᱭ, ᱩᱱᱤ ᱦᱚᱸ ᱵᱚᱱ ᱜᱚᱡ ᱦᱚᱪᱚᱭᱟ ᱮᱱᱠᱷᱟᱱ ᱢᱟ ᱱᱚᱝᱠᱟ ᱨᱮᱢᱟ᱾ ᱦᱚᱸ, ᱱᱤᱦᱟᱹᱛᱤ, ᱱᱤᱦᱟᱹᱛᱤ᱾ ᱚᱱᱟ ᱡᱤᱱᱤᱥ ᱜᱮ ᱜᱚᱢᱠᱮ ᱠᱟᱹᱡ ᱞᱟᱜᱮ ᱞᱟᱜᱮ ᱟᱵᱚ ᱵᱚᱱ ᱵᱟᱲᱟᱭ ᱦᱚᱪᱚ ᱫᱟᱲᱮᱭᱟᱠᱚ ᱢᱟ, ᱱᱚᱣᱟ ᱡᱤᱱᱤᱥ ᱞᱟᱜᱮ ᱠᱚᱨᱟᱜ ᱢᱟ ᱢᱮᱱᱛᱮ᱾ ᱴᱷᱤᱠ ᱜᱮᱭᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱢᱟᱢᱚ᱾ ᱦᱮᱸ, ᱴᱷᱤᱠ᱾ ᱱᱚᱜᱼᱚ ᱱᱚᱝᱠᱟ ᱱᱟᱦᱟᱜ ᱢᱟᱢᱚ ᱛᱟᱹᱠᱤᱱ ᱠᱤᱱ ᱞᱟᱹᱭ ᱦᱚᱪᱚ ᱠᱮᱜᱼᱟ ᱛᱟᱵᱚ, ᱟᱨ ᱨᱟᱥᱛᱟ ᱢᱟ ᱱᱟᱦᱟᱜ ᱯᱩᱨᱟᱹ ᱜᱮ ᱠᱷᱟᱨᱟᱯ ᱟᱠᱟᱱᱟ ᱛᱟᱵᱚ᱾ ᱱᱤᱛᱚᱜ ᱫᱟᱜ ᱫᱤᱱ ᱨᱮ ᱱᱟᱦᱟᱜ ᱱᱚᱣᱟ ᱚᱵᱚᱥᱛᱷᱟ ᱱᱚᱝᱠᱟ ᱦᱩᱭ ᱟᱠᱟᱱᱟ, ᱡᱟᱦᱟᱸ ᱪᱮ ᱦᱤᱡᱩᱜ ᱥᱮᱱᱚᱜ ᱦᱚᱲ ᱟᱹᱰᱤ ᱡᱳᱨ ᱠᱚ ᱢᱩᱥᱠᱤᱞ ᱟᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱫᱟᱜ ᱯᱩᱨᱟᱹ ᱪᱮᱛᱟᱱ ᱛᱮ ᱯᱟᱨᱚᱢᱚᱜ ᱠᱟᱱᱟ ᱛᱟᱵᱚ, ᱞᱟᱞᱮ ᱪᱟᱯᱮ ᱪᱮᱛᱟᱱ ᱛᱮ ᱯᱟᱨᱚᱢᱚᱜ ᱠᱟᱱᱟ᱾ ᱟᱨ ᱚᱱᱟ ᱜᱮ ᱱᱟᱦᱟᱜ ᱟᱨᱚ ᱢᱟᱲᱟᱝ ᱥᱮᱱ ᱵᱚᱱ ᱧᱮᱞ ᱧᱚᱜᱟ᱾ ᱟᱨ ᱱᱚᱣᱟ ᱦᱟᱱᱟ ᱪᱮᱛᱟᱱ ᱵᱷᱮᱡᱟ ᱠᱟᱜ ᱢᱮ, ᱪᱮᱛᱟᱱ ᱡᱟᱦᱟᱸ ᱛᱤᱱᱟᱹᱜ ᱪᱟᱞᱟᱜᱼᱟ ᱪᱮᱛᱟᱱ᱾ ᱟᱹᱰᱤ ᱠᱚᱥᱴᱚ ᱛᱮ ᱜᱟᱹᱰᱤ ᱯᱟᱨᱚᱢ ᱦᱩᱭᱩᱜ ᱠᱟᱱᱟ᱾ ᱚᱱᱟ ᱨᱮᱱᱟᱜ ᱫᱚ ᱠᱚᱞ ᱠᱟᱱᱟ, ᱱᱚᱜᱼᱚᱭ ᱪᱟᱹᱞᱩ ᱟᱠᱟᱱ ᱜᱮᱭᱟ᱾ ᱟᱹᱰᱤ ᱠᱚᱥᱴᱚ ᱯᱟᱨᱚᱢᱚᱜ ᱠᱟᱱᱟ ᱠᱚ ᱦᱚᱲ ᱛᱟᱵᱚᱱ᱾ ᱪᱤᱠᱟᱹᱭᱟᱢ, ᱨᱟᱥᱛᱟ ᱵᱟᱝ ᱵᱮᱱᱟᱣ ᱦᱩᱭᱛᱮ ᱫᱟᱜ ᱚᱱᱟ ᱵᱟᱭᱯᱟᱥ ᱨᱳᱰ ᱛᱮ ᱪᱟᱞᱟᱜ ᱠᱟᱱᱟ᱾ ᱱᱚᱰᱮ ᱱᱟᱦᱟᱜ ᱥᱟᱶ ᱨᱮ ᱟᱨᱦᱚᱸ ᱫᱟᱫᱟ ᱛᱟᱹᱠᱤᱱ ᱦᱮᱱᱟᱜ ᱠᱤᱱᱟ, ᱯᱷᱩᱠᱤᱨ ᱫᱟ ᱛᱟᱹᱠᱤᱱ᱾ ᱯᱷᱩᱠᱤᱨ ᱫᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱨ ᱡᱚᱦᱟᱨ᱾ ᱪᱮᱫ ᱞᱮᱠᱟ ᱫᱟ ᱢᱟᱥᱮ ᱱᱚᱣᱟ ᱫᱟᱜ ᱡᱟᱹᱯᱩᱫ ᱨᱮ ᱱᱚᱣᱟ ᱯᱳᱞ ᱢᱟ ᱞᱟᱞᱮ ᱪᱟᱯᱮ ᱪᱮᱛᱟᱱ ᱛᱮ ᱯᱟᱨᱚᱢᱚᱜ ᱠᱟᱱ ᱫᱚ ᱫᱟᱜ ᱠᱚ, ᱪᱮᱫ ᱠᱚᱢ ᱞᱟᱹᱭ ᱧᱚᱜᱟ ᱠᱟᱹᱡ? ᱠᱟᱛᱷᱟ ᱫᱚ ᱪᱮᱫ ᱦᱚᱸ ᱵᱟᱝᱟ, ᱟᱹᱰᱤ ᱥᱚᱠᱛᱚ ᱚᱥᱩᱵᱤᱫᱷᱟ ᱦᱩᱭᱩᱜ ᱠᱟᱱᱟ᱾ ᱟᱪᱪᱷᱟ᱾ ᱱᱟᱥᱮ ᱫᱟᱜ ᱛᱮᱜᱮ ᱟᱨ ᱡᱟᱹᱯᱩᱫ ᱫᱤᱱ ᱨᱮᱱᱟᱜ ᱠᱟᱹᱢᱤ ᱠᱚ ᱮᱦᱚᱵ ᱠᱮᱜᱼᱟ᱾ ᱟᱪᱪᱷᱟ, ᱟᱪᱪᱷᱟ᱾ ᱮᱱᱠᱷᱟᱱ ᱱᱤᱛᱚᱜ ᱱᱟᱥᱮ ᱫᱟᱜ ᱛᱮᱜᱮ ᱱᱚᱰᱮ ᱯᱮᱨᱮᱡᱚᱜ ᱠᱟᱱᱟ᱾ ᱟᱪᱪᱷᱟ᱾ ᱱᱚᱝᱠᱟ ᱫᱚ ᱦᱤᱡᱩᱜ ᱥᱮᱱᱚᱜ ᱦᱚᱲ ᱠᱚ ᱢᱩᱥᱠᱤᱞᱚᱜ ᱠᱟᱱᱟ᱾ ᱟᱨ ᱡᱩᱫᱤ ᱯᱮᱥᱮᱱᱴ ᱜᱮ ᱡᱩᱫᱤ ᱱᱚᱝᱠᱟ ᱛᱮᱠᱚ ᱟᱹᱜᱩᱭᱮ ᱠᱮᱭᱟ ᱮᱢᱵᱩᱞᱮᱱᱥ ᱛᱮ, ᱦᱳᱭ᱾ ᱮᱱᱠᱷᱟᱱ ᱩᱱᱤᱭᱟᱜ ᱜᱩᱡᱩᱜᱼᱟ ᱮᱠᱫᱚᱢ᱾ ᱟᱪᱪᱷᱟ᱾ ᱜᱟᱹᱰᱤ ᱨᱮᱜᱮ ᱜᱩᱡᱩᱜᱼᱟ᱾ ᱦᱳᱭ, ᱦᱳᱭ᱾ ᱚᱱᱟ ᱤᱫᱤ ᱠᱟᱛᱮ ᱟᱨ ᱱᱚᱰᱮ ᱱᱚᱝᱠᱟ ᱚᱥᱩᱵᱤᱫᱷᱟ ᱠᱟᱱᱟ, ᱟᱢᱟᱜ ᱞᱟᱛᱟᱨ ᱯᱟᱥᱴᱟ ᱦᱚᱸ ᱵᱷᱟᱸᱜᱟᱴᱚᱜ ᱠᱟᱱᱟ ᱮᱠᱫᱚᱢ, ᱟᱨ ᱚᱱᱟ ᱡᱟᱦᱟᱸ ᱛᱤᱱᱟᱹᱜ ᱦᱟᱥᱟ ᱮᱠᱫᱚᱢ ᱵᱟᱹᱫᱽ ᱨᱮ ᱯᱮᱨᱮᱡᱚᱜ ᱠᱟᱱᱟ᱾ ᱟᱪᱪᱷᱟ, ᱟᱪᱪᱷᱟ᱾ ᱮᱱᱠᱷᱟᱱ ᱯᱟᱵᱽᱞᱤᱠᱟᱜ ᱦᱚᱸ ᱟᱹᱰᱤ ᱦᱚᱭᱨᱟᱱ ᱦᱩᱭᱩᱜ ᱠᱟᱱᱟ ᱟᱨ ᱦᱤᱡᱩᱜ ᱥᱮᱱᱚᱜ ᱦᱚᱲᱟᱜ ᱦᱚᱸ ᱦᱚᱭᱨᱟᱱ ᱦᱩᱭᱩᱜ ᱠᱟᱱᱟ᱾ ᱟᱪᱪᱷᱟ, ᱟᱪᱪᱷᱟ᱾ ᱟᱫᱚ ᱱᱚᱣᱟ ᱜᱮ ᱱᱮᱦᱚᱨ ᱛᱟᱦᱮᱱ ᱠᱟᱱᱟ ᱯᱟᱵᱽᱞᱤᱠ ᱯᱟᱥᱴᱟ ᱥᱮᱱ ᱟᱨ ᱥᱚᱨᱠᱟᱨ ᱪᱮᱫ ᱠᱚ ᱵᱟᱝ ᱪᱤᱠᱟᱹᱛᱮ ᱱᱚᱰᱮ ᱟᱛᱨᱟ ᱵᱮᱱᱟᱣ ᱠᱟᱛᱮ ᱱᱚᱰᱮ ᱯᱮᱱᱰᱤᱝ ᱨᱮᱜᱮ ᱢᱮᱱᱟᱜᱼᱟ ᱱᱤᱛᱚᱜ᱾ ᱦᱳᱭ᱾ ᱱᱚᱣᱟ ᱫᱟᱜ ᱡᱟᱹᱯᱩᱫ ᱨᱮ ᱱᱚᱰᱮ ᱠᱟᱹᱢᱤ ᱮᱦᱚᱵ ᱠᱮᱜᱼᱟᱭ, ᱟᱹᱰᱤ ᱡᱳᱨ ᱮᱴᱠᱮᱴᱚᱬᱮ ᱦᱩᱭᱩᱜ ᱠᱟᱱᱟ᱾ ᱟᱪᱪᱷᱟ᱾ ᱪᱤᱠᱟᱹᱛᱮ ᱜᱟᱹᱰᱤ ᱢᱚᱴᱚᱨ ᱦᱚᱸ ᱱᱚᱰᱮ ᱢᱮᱱ ᱨᱳᱰ ᱠᱟᱱᱟ, ᱨᱟᱭᱨᱚᱝᱯᱩᱨ ᱪᱟᱞᱟᱜ, ᱱᱚᱰᱮ ᱡᱷᱚᱨᱟᱰᱤ ᱪᱟᱞᱟᱜ᱾ ᱦᱳᱭ, ᱦᱳᱭ᱾ ᱟᱨ ᱱᱚᱝᱠᱟᱛᱮ ᱯᱮᱥᱮᱱᱴ ᱠᱚᱠᱚ ᱤᱫᱤ ᱟᱹᱜᱩ ᱠᱚᱣᱟ, ᱦᱳᱭ, ᱦᱳᱭ᱾ ᱩᱱᱠᱩ ᱦᱚᱸ ᱢᱟᱱᱮ ᱜᱚᱡ ᱩᱛᱟᱹᱨᱚᱜᱼᱟ ᱯᱮᱥᱮᱱᱴ ᱫᱚ ᱱᱚᱣᱟ ᱤᱭᱟᱹ ᱤᱫᱤ ᱠᱟᱛᱮ᱾ ᱟᱹᱰᱤ ᱫᱩᱠ ᱜᱮᱢ ᱵᱩᱡᱷᱟᱹᱣᱟ᱾ ᱟᱹᱰᱤ ᱫᱩᱠ ᱜᱮᱢ ᱵᱩᱡᱷᱟᱹᱣᱟ᱾ ᱟᱨ ᱪᱤᱠᱟᱹᱛᱮ ᱡᱟᱹᱯᱩᱫ ᱫᱤᱱ ᱮᱦᱚᱵ ᱠᱮᱜᱼᱟ, ᱚᱱᱟ ᱜᱮ ᱰᱷᱮᱨ ᱯᱨᱚᱵᱞᱮᱢ ᱵᱩᱡᱷᱟᱹᱣ ᱮᱱᱟ᱾ ᱦᱳᱭ, ᱦᱳᱭ᱾ ᱢᱟᱲᱟᱝ ᱨᱮ ᱦᱩᱱᱟᱹᱝ ᱵᱮᱱᱟᱣ ᱞᱮᱠᱷᱟᱱ ᱦᱩᱱᱟᱹᱝ ᱠᱚᱢᱯᱞᱤᱴ ᱠᱚᱜᱼᱟ᱾ ᱦᱳᱭ, ᱦᱳᱭ᱾ ᱟᱨ ᱢᱟᱲᱟᱝ ᱦᱩᱰᱤᱧ ᱦᱩᱰᱤᱧ ᱯᱳᱞᱮ ᱵᱮᱱᱟᱣ ᱠᱮᱜᱼᱟ, ᱟᱨ ᱱᱚᱣᱟ ᱢᱟᱨᱟᱝ ᱯᱳᱞᱮ ᱛᱟᱭᱱᱚᱢ ᱠᱮᱜᱼᱟ᱾ ᱟᱨ ᱚᱱᱟ ᱤᱫᱤ ᱛᱮ ᱱᱚᱰᱮ ᱡᱟᱦᱟᱸ ᱵᱟᱹᱫᱽ ᱦᱚᱸ ᱱᱤᱛᱚᱜ ᱪᱟᱥ ᱦᱚᱸ ᱱᱚᱰᱮ ᱵᱟᱭ ᱜᱟᱱᱚᱜᱼᱟ, ᱦᱟᱱᱮ ᱪᱮᱛᱟᱱ ᱥᱮᱫ ᱦᱚᱸ ᱵᱟᱭ ᱜᱟᱱᱚᱜᱼᱟ, ᱵᱟᱭ ᱜᱟᱱᱚᱜᱼᱟ, ᱟᱨ ᱞᱟᱛᱟᱨ ᱯᱟᱥᱴᱟ ᱦᱚᱸ ᱵᱷᱟᱸᱜᱟᱴ ᱩᱛᱟᱹᱨᱟ ᱮᱠᱫᱚᱢ᱾ ᱡᱟᱦᱟᱸ ᱦᱟᱱᱟ ᱵᱩᱨᱩ ᱧᱮᱞᱚᱜ ᱠᱟᱱᱟ ᱫᱟᱫᱟ, ᱚᱱᱛᱮᱱᱟᱜ ᱫᱟᱜ ᱯᱟᱞᱮ ᱡᱚᱛᱚ ᱜᱮ ᱟᱬᱜᱚ ᱦᱤᱡᱩᱜ ᱠᱟᱱᱟ, ᱦᱮᱸ? ᱱᱚᱣᱟ ᱵᱩᱨᱩ ᱨᱮ ᱡᱟᱦᱟᱸ ᱛᱤᱱᱟᱹᱜ ᱫᱟᱜ ᱢᱮᱱᱟᱜᱼᱟ ᱡᱚᱛᱚ ᱟᱬᱜᱚᱱ ᱠᱟᱱᱟ᱾ ᱱᱚᱣᱟ ᱟᱹᱰᱤ ᱢᱟᱨᱟᱝ ᱤᱭᱟᱹ ᱫᱚ ᱵᱷᱤᱛᱟᱹᱨ ᱨᱮ ᱡᱟᱦᱟᱸ ᱛᱤᱱᱟᱹᱜ ᱱᱚᱣᱟ ᱠᱚᱪᱟ ᱢᱮᱱᱟᱜᱼᱟ, ᱦᱳᱭ, ᱦᱳᱭ᱾ ᱱᱚᱰᱮ ᱠᱷᱚᱱᱟᱜ ᱯᱟᱞᱮᱱ 10 ᱠᱤᱞᱳᱢᱤᱴᱟᱨ ᱜᱟᱱ ᱥᱟᱺᱜᱤᱧ ᱦᱟᱱᱛᱮ ᱢᱮᱱᱟᱜᱼᱟ ᱦᱟᱱᱟ᱾ ᱟᱪᱪᱷᱟ, ᱟᱪᱪᱷᱟ᱾ ᱠᱷᱟᱲᱭᱟ ᱠᱚᱪᱟ ᱥᱮᱫ᱾ ᱟᱪᱪᱷᱟ, ᱱᱚᱰᱮ ᱟᱨ ᱱᱚᱣᱟ ᱵᱩᱨᱩ ᱫᱟᱜ ᱪᱮᱫ ᱞᱮᱠᱟ ᱨᱮᱵᱚ ᱟᱴᱠᱟᱣ ᱫᱟᱫᱟ, ᱱᱟᱥᱮᱱᱟᱜ ᱮᱢ ᱞᱟᱹᱭ ᱥᱚᱫᱚᱨ ᱧᱚᱜ ᱟᱠᱚᱣᱟ? ᱱᱚᱣᱟ ᱫᱚ ᱪᱮᱫ ᱞᱮᱠᱟ ᱨᱮᱵᱚ ᱟᱴᱠᱟᱣᱟ? ᱫᱷᱟᱨᱮ ᱫᱷᱟᱨᱮ ᱛᱮ ᱡᱩᱫᱤ ᱰᱨᱮᱱ ᱮ ᱵᱮᱱᱟᱣᱟ, ᱟᱪᱪᱷᱟ᱾ ᱵᱩᱨᱩ ᱫᱷᱟᱨᱮ ᱫᱷᱟᱨᱮ ᱛᱮ, ᱦᱳᱭ, ᱦᱳᱭ᱾ ᱮᱱᱠᱷᱟᱱ ᱱᱚᱣᱟ ᱫᱚ ᱟᱴᱠᱟᱣᱟ, ᱟᱨ ᱵᱟᱝᱠᱷᱟᱱ ᱱᱚᱰᱮ ᱫᱚ ᱚᱱᱟ ᱯᱳᱞ ᱵᱮᱱᱟᱣ ᱠᱟᱛᱮ ᱞᱟᱵᱷ ᱫᱚ ᱱᱟᱦᱟᱜ ᱵᱟᱹᱱᱩᱜ ᱟᱱᱟ᱾ ᱞᱟᱵᱷ ᱫᱚ ᱟᱨ ᱵᱟᱹᱪᱩᱜ ᱯᱳᱞ ᱟᱱᱟ᱾ ᱦᱚᱸ ᱪᱮᱫ ᱞᱮᱠᱟᱛᱮ ᱚᱱᱟ ᱥᱚᱨᱵᱷᱮ ᱦᱚᱸ ᱵᱟᱠᱚ ᱜᱟᱱ ᱞᱟᱜᱼᱟ, ᱪᱤᱠᱟᱹᱛᱮ ᱱᱚᱣᱟ ᱰᱟᱭᱨᱮᱠᱴ ᱦᱟᱱᱟ ᱤᱭᱟᱹ ᱨᱮ ᱟᱲᱮ ᱨᱮᱠᱚ ᱠᱚᱠᱷᱟ ᱟᱠᱟᱫᱟ᱾ ᱟᱪᱪᱷᱟ, ᱟᱪᱪᱷᱟ᱾ ᱮᱱᱠᱷᱟᱱ ᱚᱱᱟ ᱫᱟᱜ ᱢᱟ ᱟᱨᱦᱚᱸ ᱛᱚᱸᱵᱟᱜ ᱜᱮ, ᱪᱮᱛᱟᱱ ᱥᱮᱫ ᱦᱚᱸ ᱪᱟᱥ ᱵᱟᱭ ᱜᱟᱱᱚᱜᱼᱟ ᱮᱠᱫᱚᱢ᱾ ᱵᱟᱭ ᱜᱟᱱᱚᱜᱼᱟ, ᱵᱟᱭ ᱜᱟᱱᱚᱜᱼᱟ, ᱦᱳᱭ᱾ ᱟᱹᱰᱤ ᱞᱚᱥ ᱨᱮ᱾ ᱢᱟᱱᱮ ᱱᱚᱣᱟ ᱡᱟᱦᱟᱸ ᱛᱤᱱᱟᱹᱜ ᱵᱟᱹᱭᱦᱟᱹᱲ ᱠᱚ ᱢᱮᱱᱟᱜᱼᱟ, ᱱᱚᱣᱟ ᱫᱚ ᱱᱟᱦᱟᱜ ᱡᱩᱲᱩ ᱦᱟᱹᱨ ᱞᱮᱠᱟ ᱜᱮ ᱤᱧᱟᱹᱜ ᱠᱟᱱᱟ ᱢᱮᱱᱛᱮ, ᱠᱤᱱᱛᱩ ᱪᱟᱥ ᱢᱟ ᱵᱟᱭ ᱜᱟᱱᱚᱜ ᱜᱮᱭᱟ᱾ ᱵᱟᱭ ᱜᱟᱱᱚᱜᱼᱟ᱾ ᱦᱳᱭ, ᱪᱮᱫ ᱞᱮᱠᱟᱨᱮ ᱱᱚᱰᱮ ᱢᱟ ᱱᱟᱦᱟᱜ ᱯᱩᱨᱟᱹ ᱰᱮᱢ ᱫᱟᱜ ᱞᱮᱠᱟ ᱦᱤᱡᱩᱜ ᱠᱟᱱᱟ, ᱜᱟᱰᱟ ᱫᱟᱜ ᱞᱮᱠᱟ᱾ ᱜᱟᱰᱟ ᱫᱟᱜ ᱞᱮᱠᱟ᱾ ᱢᱟᱱᱮ ᱠᱷᱟᱲᱟᱝ ᱜᱟᱰᱟ ᱞᱮᱠᱟ ᱧᱮᱞᱚᱜ ᱠᱟᱱᱟ ᱫᱟᱫᱟ ᱱᱚᱛᱮ ᱠᱷᱚᱱ ᱫᱚ, ᱦᱮᱸ? ᱦᱮᱸ, ᱠᱷᱟᱲᱟᱝ ᱜᱟᱰᱟ ᱞᱮᱠᱟ ᱱᱚᱰᱮ ᱠᱷᱚᱱ ᱚᱱᱠᱟ᱾ ᱟᱨ ᱱᱚᱰᱮ ᱱᱟᱦᱟᱜ ᱠᱚ ᱯᱟᱨᱚᱢᱚᱜ ᱠᱟᱱᱟ ᱛᱟᱵᱚ ᱟᱵᱚᱨᱮᱱ ᱵᱤᱴᱤ ᱛᱟᱠᱚ ᱠᱚ ᱱᱟᱦᱟᱜ, ᱜᱚᱲᱚᱢ ᱠᱩᱲᱤ ᱠᱚ᱾ ᱟᱨ ᱪᱮᱫ ᱞᱮᱠᱟ ᱢᱟᱥᱮ ᱨᱚᱲ ᱧᱚᱜ ᱵᱤᱱ ᱱᱟᱥᱮᱱᱟᱜ, ᱪᱮᱫ ᱞᱮᱠᱟ ᱱᱚᱣᱟ ᱫᱟᱜ ᱡᱟᱹᱯᱩᱫ ᱵᱤᱱ ᱵᱩᱡᱷᱟᱹᱣᱮᱫᱼᱟ? ᱨᱟᱹᱥᱠᱟᱹ ᱪᱮ ᱫᱩᱠ ᱵᱤᱱ ᱵᱩᱡᱷᱟᱹᱣᱮᱫᱼᱟ? ᱞᱟᱹᱭ ᱧᱚᱜ ᱢᱮ ᱠᱟᱹᱡ᱾ ᱟᱹᱰᱤ ᱫᱩᱠ ᱜᱮ ᱵᱩᱡᱷᱟᱹᱜ ᱠᱟᱱᱟ ᱟᱨ ᱨᱟᱹᱥᱠᱟᱹ ᱦᱚᱸ ᱵᱩᱡᱷᱟᱹᱜ ᱠᱟᱱᱟ ᱧᱮᱞ ᱠᱟᱛᱮ᱾ ᱟᱪᱪᱷᱟ, ᱟᱪᱪᱷᱟ᱾ ᱟᱨ ᱱᱚᱰᱮ ᱛᱤᱱᱟᱹᱜ ᱜᱟᱱ ᱫᱟᱜ ᱚᱱᱠᱟ ᱮᱱᱟᱝ ᱫᱚ ᱞᱤᱸᱡᱤᱜ ᱠᱟᱱᱟ ᱛᱟᱦᱮᱸᱫ? ᱮᱱᱟᱝ ᱫᱚ ᱵᱟᱹᱞᱤᱧ ᱦᱮᱡ ᱟᱠᱟᱱᱟ ᱛᱚ᱾ ᱟᱪᱪᱷᱟ, ᱟᱪᱪᱷᱟ᱾ ᱦᱚᱲ ᱢᱟᱠᱚ ᱞᱟᱹᱭᱮᱫᱼᱟ ᱯᱩᱨᱟᱹ ᱮᱱᱟᱝ ᱫᱚ ᱞᱤᱸᱡᱤᱱ ᱠᱟᱱᱟ, ᱯᱩᱨᱟᱹ ᱰᱷᱮᱨ ᱜᱮ᱾ ᱟᱨ ᱱᱚᱰᱮ ᱪᱮᱫ ᱠᱚ ᱫᱤᱥᱚᱢ ᱦᱚᱲᱮᱢ ᱞᱟᱹᱭ ᱧᱚᱜ ᱟᱠᱚᱣᱟ ᱠᱟᱹᱡ? ᱢᱟᱱᱮ ᱱᱚᱝᱠᱟ ᱜᱮ ᱛᱟᱦᱮᱱ ᱢᱟ ᱯᱚᱞ ᱠᱚ ᱛᱟᱞᱮ, ᱪᱮ ᱵᱮᱱᱟᱣ ᱢᱟᱠᱚ? ᱵᱟᱝ ᱜᱮ, ᱵᱮᱱᱟᱣ ᱢᱟᱠᱚ᱾ ᱵᱮᱱᱟᱣ ᱢᱟᱠᱚ, ᱦᱮᱸ? ᱟᱨ ᱱᱚᱰᱮ ᱢᱮᱰᱤᱠᱮᱞ ᱠᱚ ᱡᱩᱫᱤ ᱦᱚᱲ ᱵᱚ ᱤᱫᱤᱭᱮᱭᱟ, ᱤᱫᱤ ᱫᱟᱲᱮᱭᱟᱭᱟ ᱵᱚ? ᱵᱟᱝ ᱜᱮ᱾ ᱵᱟᱝ ᱜᱮ, ᱢᱟᱱᱮ ᱟᱢᱵᱩᱞᱮᱱᱥ ᱢᱟ ᱵᱟᱭ ᱦᱮᱡ ᱫᱟᱲᱮᱭᱟᱜᱼᱟ, ᱦᱮᱸ ᱪᱮ ᱵᱟᱝ? ᱛᱚ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱱᱩᱠᱤᱱ ᱜᱚᱲᱚᱢ ᱛᱤᱠᱤᱱ ᱦᱚᱸ ᱱᱟᱦᱟᱜ ᱠᱤᱱ ᱪᱟᱞᱟᱜ ᱠᱟᱱᱟ ᱛᱟᱵᱚ, ᱜᱚᱲᱚᱢ ᱫᱚ ᱵᱟᱝᱟ, ᱦᱟᱛᱚᱢ ᱛᱤᱠᱤᱱ ᱱᱟᱦᱟᱜ ᱠᱤᱱ ᱪᱟᱞᱟᱜ ᱠᱟᱱᱟ ᱛᱟᱵᱚ ᱵᱟᱹᱫᱽ ᱥᱮᱫ ᱪᱮ ᱚᱠᱟ ᱥᱮᱫ ᱡᱟᱦᱳ, ᱪᱮ ᱜᱚᱸᱜᱷᱟ ᱦᱟᱞᱟᱝ, ᱚᱠᱟ ᱵᱤᱱ ᱪᱟᱞᱟᱜ ᱠᱟᱱᱟ? ᱦᱮᱸ? ᱦᱳᱭ, ᱚᱱᱛᱮ ᱜᱮ, ᱵᱟᱹᱫᱽ ᱥᱮᱫ ᱜᱮ᱾ ᱵᱟᱹᱫᱽ ᱥᱮᱫ ᱜᱮ? ᱜᱚᱸᱜᱷᱟ ᱦᱟᱞᱟᱝ? ᱦᱳᱭ᱾ ᱟᱪᱪᱷᱟ, ᱟᱪᱪᱷᱟ᱾ ᱟᱨ ᱦᱚᱞᱟ ᱢᱟᱫᱷᱮᱨᱟᱜ ᱡᱟᱹᱯᱩᱫ ᱨᱮ ᱛᱤᱱᱟᱹᱜ ᱜᱚᱸᱜᱷᱟ ᱵᱤᱱ ᱦᱟᱞᱟᱝ ᱞᱮᱫ ᱠᱚᱣᱟ? ᱵᱟᱝ, ᱵᱟᱝ, ᱵᱟᱹᱞᱤᱧ ᱦᱟᱞᱟᱝ ᱠᱟᱜ᱾ ᱵᱟᱹᱵᱤᱱ ᱦᱟᱞᱟᱝ ᱟᱠᱟᱫ ᱠᱚᱣᱟ? ᱟᱪᱪᱷᱟ, ᱟᱪᱪᱷᱟ᱾ ᱟᱨ ᱱᱚᱰᱮ ᱢᱟ ᱯᱩᱨᱟᱹ ᱰᱮᱢ ᱞᱮᱠᱟ, ᱱᱚᱰᱮ ᱦᱟᱹᱠᱩ ᱠᱚᱠᱚ ᱧᱟᱢᱚᱜ ᱠᱟᱱᱟ ᱪᱮ ᱵᱟᱝᱟ? ᱦᱳᱭ? ᱵᱟᱞᱮ ᱥᱟᱵ ᱟᱠᱟᱫ ᱠᱚᱣᱟ᱾ ᱵᱟᱯᱮ ᱥᱟᱵ ᱟᱠᱟᱫ ᱠᱚᱣᱟ? ᱟᱪᱪᱷᱟ, ᱴᱷᱤᱠ ᱜᱮᱭᱟ᱾ ᱱᱚᱰᱮ ᱱᱚᱜᱼᱚ ᱱᱚᱝᱠᱟ ᱫᱟᱜ ᱱᱟᱦᱟᱜ ᱡᱟᱹᱯᱩᱫ ᱟᱠᱟᱫ ᱛᱟᱵᱚᱱ ᱱᱤᱭᱟᱹ ᱵᱟᱨᱥᱤᱧ ᱢᱟ, ᱛᱮᱦᱮᱧ ᱧᱤᱫᱟᱹ ᱢᱟ ᱯᱩᱨᱟᱹ ᱜᱮ ᱧᱩᱨ ᱟᱠᱟᱫ ᱟᱭ, ᱦᱮᱸ ᱪᱮ ᱵᱟᱝᱟ? ᱟᱯᱮ ᱚᱲᱟᱜ ᱠᱚᱫᱚ ᱡᱟᱨᱠᱟᱣ ᱞᱮᱱᱟ ᱪᱮ ᱵᱟᱝᱟ? ᱡᱟᱨᱠᱟᱣ ᱟᱠᱟᱱ ᱜᱮᱭᱟ᱾ ᱡᱟᱨᱠᱟᱣ ᱟᱠᱟᱱ ᱜᱮᱭᱟ? ᱟᱪᱪᱷᱟ, ᱟᱪᱪᱷᱟ᱾ ᱛᱚ ᱴᱷᱤᱠ ᱜᱮᱭᱟ, ᱱᱚᱜᱼᱚ ᱱᱚᱝᱠᱟ ᱯᱩᱨᱟᱹ ᱜᱮ ᱞᱤᱸᱡᱤᱱ ᱠᱟᱱᱟ ᱫᱟᱜ ᱫᱚ᱾ ᱟᱨ ᱚᱲᱟᱜ ᱠᱚ ᱡᱩᱫᱤ ᱨᱟᱹᱯᱩᱫᱚᱜ ᱠᱷᱟᱱ ᱢᱟᱲᱟᱝ ᱨᱮ ᱥᱚᱨᱯᱚᱧᱪ ᱞᱟᱹᱭᱟᱭ ᱢᱟ ᱟᱨ RI ᱦᱚᱸ ᱞᱟᱹᱭ ᱟᱠᱚ ᱢᱟ, ᱦᱮᱸ ᱪᱮ? ᱯᱷᱳᱴᱳ ᱦᱚᱪᱚᱭ ᱯᱮ ᱛᱟᱵᱚ, ᱴᱷᱤᱠ ᱜᱮᱭᱟ? ᱡᱩᱫᱤ ᱨᱟᱹᱯᱩᱫ ᱩᱛᱟᱹᱨᱚᱜ ᱠᱷᱟᱱ, ᱦᱳᱭ ᱪᱮ? ᱛᱚ ᱴᱷᱤᱠ ᱜᱮᱭᱟ, ᱟᱹᱰᱤ ᱱᱟᱯᱟᱭ, ᱟᱹᱰᱤ ᱱᱟᱯᱟᱭ ᱜᱮ ᱞᱟᱹᱭ ᱥᱟᱰᱮ ᱠᱮᱜᱼᱟ ᱱᱟᱦᱟᱜ ᱦᱟᱛᱚᱢ ᱛᱤᱠᱤᱱ᱾ ᱟᱹᱰᱤ ᱟᱹᱰᱤ ᱥᱟᱨᱦᱟᱣ ᱦᱟᱛᱚᱢ, ᱡᱚᱦᱟᱨ ᱜᱮ᱾ ᱱᱚᱜᱼᱚ ᱱᱚᱝᱠᱟ ᱛᱟᱵᱚ ᱫᱟᱜ ᱱᱟᱦᱟᱜ ᱯᱩᱨᱟᱹ ᱜᱮ ᱞᱤᱸᱡᱤ ᱦᱤᱡᱩᱜ ᱠᱟᱱᱟ᱾ ᱟᱨ ᱯᱷᱩᱠᱤ ᱫᱟ ᱱᱚᱰᱮ ᱠᱩᱰᱤ ᱥᱟᱵ ᱠᱟᱛᱮ ᱱᱟᱦᱟᱜ ᱮ ᱛᱤᱸᱜᱩ ᱟᱠᱟᱱᱟ ᱛᱟᱵᱚ᱾ ᱱᱤᱛᱚᱜ ᱱᱟᱦᱟᱜ ᱵᱟᱹᱫᱽ ᱥᱮᱱ ᱯᱟᱞᱮ ᱞᱟᱦᱟ ᱟᱠᱟᱱᱟᱭ᱾ ᱟᱪᱪᱷᱟ, ᱟᱪᱪᱷᱟ, ᱟᱪᱪᱷᱟ᱾ ᱦᱚᱸ, ᱡᱚᱛᱚ ᱵᱟᱠᱷᱟᱱ ᱮ ᱟᱹᱛᱩ ᱠᱟᱜᱼᱟ, ᱦᱮᱸ? ᱟᱹᱛᱩ ᱪᱟᱵᱟ ᱠᱟᱜᱼᱟ᱾ ᱟᱞᱮ ᱦᱚᱸ ᱦᱚᱞᱟ ᱞᱮ ᱛᱚᱲᱟ ᱟᱠᱟᱜᱼᱟ ᱱᱟᱦᱟᱜ, ᱟᱞᱮᱭᱟᱜ ᱛᱚᱲᱟ ᱠᱚᱫᱚ ᱩᱱᱩᱢ ᱠᱟᱛᱮ ᱡᱚᱛᱚ ᱟᱹᱛᱩ ᱪᱟᱵᱟ ᱟᱠᱟᱜᱼᱟ ᱱᱟᱦᱟᱜ᱾ ᱟᱵᱚᱣᱟᱜ ᱦᱚᱸ ᱩᱱᱩᱢ ᱪᱟᱵᱟ ᱠᱟᱛᱮ ᱟᱨ ᱦᱟᱸᱜ ᱫᱚ ᱵᱟᱹᱭᱦᱟᱹᱲ ᱥᱮᱫᱟᱜ ᱫᱚ, ᱟᱪᱪᱷᱟ, ᱟᱪᱪᱷᱟ᱾ ᱜᱷᱩᱴᱩ ᱥᱮᱫᱟᱜ ᱚᱱᱛᱮᱱᱟᱜ ᱯᱟᱞᱮᱱ ᱵᱟᱭ ᱟᱪᱪᱷᱟ, ᱟᱪᱪᱷᱟ᱾ ᱴᱷᱤᱠ ᱜᱮᱭᱟ ᱫᱟᱫᱟ, ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱜᱮ ᱱᱟᱦᱟᱜ ᱠᱤᱱ ᱞᱟᱹᱭ ᱥᱟᱰᱮ ᱠᱮᱜᱼᱟ ᱯᱷᱩᱠᱤᱨ ᱫᱟ ᱛᱟᱹᱠᱤᱱ᱾ ᱡᱚᱦᱟᱨ ᱜᱮ ᱫᱟ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱚᱸ ᱜᱟᱛᱮ ᱠᱚ, ᱱᱚᱝᱠᱟ ᱯᱷᱟᱭᱱᱟᱞ ᱯᱮ ᱧᱮᱞ ᱠᱮᱜᱼᱟ ᱛᱟᱵᱚ, ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ ᱧᱮᱞ ᱠᱟᱛᱮ ᱠᱚᱢᱮᱱᱴᱥ ᱢᱟᱫᱽᱫᱷᱚᱢ ᱛᱮᱯᱮ ᱞᱟᱹᱭᱟ᱾ ᱟᱨᱦᱚᱸ ᱜᱟᱛᱮ ᱠᱚ, ᱡᱟᱦᱟᱸᱭ ᱠᱚ ᱱᱟᱦᱟᱜ ᱤᱧᱟᱹᱜ ᱪᱮᱱᱮᱞ ᱵᱚᱱ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱱᱟᱦᱟᱜ ᱡᱚᱲᱟᱣ ᱨᱮ ᱛᱟᱦᱮᱸ ᱠᱚᱜ ᱯᱮ, ᱟᱨᱦᱚᱸ ᱦᱤᱡᱩᱜ ᱠᱟᱱ ᱫᱤᱱ ᱨᱮ ᱱᱚᱝᱠᱟ ᱜᱮ ᱱᱟᱯᱟᱭ ᱱᱟᱯᱟᱭ ᱟᱯᱰᱮᱴᱥ ᱞᱤᱧ ᱮᱢᱟ ᱯᱮᱭᱟ᱾ ᱛᱚ ᱴᱷᱤᱠ ᱜᱮᱭᱟ, ᱛᱮᱦᱮᱧᱟᱜ ᱱᱚᱜᱼᱚ ᱱᱚᱝᱠᱟ ᱦᱩᱭ ᱟᱠᱟᱱᱟ ᱛᱟᱵᱚ, ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫ ᱫᱚᱦᱚᱭᱮᱫᱼᱟ᱾ ᱛᱚ ᱴᱷᱤᱠ ᱜᱮᱭᱟ, ᱢᱟ ᱤᱧ ᱯᱟᱦᱴᱟ ᱥᱮᱫ ᱠᱷᱚᱱ ᱚᱱᱟ ᱥᱟᱶᱛᱮ ᱪᱮᱱᱮᱞ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ᱾ ᱵᱟᱭ ᱵᱟᱭ, ᱢᱩᱪᱟᱹᱫ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ, ᱵᱟᱭ ᱵᱟᱭ᱾